ᱥᱟᱹᱫᱷᱩ ᱨᱟᱢᱪᱟᱸᱫᱽ ᱢᱩᱨᱢᱩᱣᱟᱜ ᱥᱚᱢᱟᱡᱽ ᱫᱚᱨᱥᱚᱱ, ᱢᱮᱱᱫᱚ ᱡᱟᱦᱟᱸ ᱟᱭᱟᱜ ᱫᱷᱚᱨᱚᱢ ᱪᱮᱛᱟᱱ ᱟᱨ ᱫᱚᱨᱥᱚᱱ ᱪᱮᱛᱟᱱ ᱡᱟᱦᱟᱸ ᱜᱟᱞᱢᱟᱨᱟᱣ ᱠᱚ ᱥᱮ ᱡᱟᱦᱟᱸ ᱩᱭᱦᱟᱹᱨ ᱵᱷᱟᱵᱽᱱᱟ ᱠᱚ, ᱚᱱᱟ ᱠᱚ ᱟᱵᱚ ᱛᱮᱦᱮᱧ ᱵᱚᱱ ᱜᱟᱞᱢᱟᱨᱟᱣᱟ᱾ ᱛᱚ ᱚᱱᱟ ᱢᱟᱲᱟᱝ ᱨᱮ ᱟᱨ ᱠᱟᱹᱴᱤᱡ ᱞᱟᱹᱭ ᱞᱟᱹᱠᱛᱤ ᱛᱟᱵᱚᱱ, ᱡᱟᱦᱟᱸ ᱫᱚ ᱥᱮᱨᱮᱧ ᱠᱚᱨᱮ ᱵᱚᱱ ᱧᱮᱞ ᱠᱮᱫᱟ, ᱟᱹᱫᱤᱵᱟᱹᱥᱤ ᱵᱤᱨ, ᱫᱮᱞᱟ ᱪᱮᱸᱜᱷᱟᱜ ᱟᱵᱚᱱ, ᱫᱮᱞᱟ ᱵᱚᱱ ᱥᱟᱹᱛᱟᱹᱜᱼᱟ, ᱡᱚᱛᱚ ᱟᱹᱫᱤᱵᱟᱹᱥᱤ ᱠᱚ ᱤᱫᱤ ᱠᱟᱛᱮ ᱠᱟᱛᱷᱟ ᱨᱚᱲ ᱟᱠᱟᱱᱟ᱾ ᱢᱮᱱᱠᱷᱟᱱ ᱡᱚᱛᱚ ᱟᱹᱫᱤᱵᱟᱹᱥᱤ ᱠᱚ ᱟᱹᱫᱤᱵᱟᱹᱥᱤ ᱠᱟᱱ ᱨᱮᱦᱚᱸ ᱵᱚᱱ, ᱩᱱ ᱚᱠᱛᱚᱭ ᱥᱮᱨᱮᱧ ᱟᱠᱟᱫᱟᱭ᱾ ᱢᱮᱱᱠᱷᱟᱱ ᱟᱵᱚ ᱡᱟᱦᱟᱸ ᱟᱹᱫᱤᱵᱟᱹᱥᱤ ᱫᱚ ᱟᱭᱢᱟ ᱜᱚᱴᱟᱝ ᱟᱹᱫᱤᱵᱟᱹᱥᱤ ᱠᱟᱱᱟ ᱵᱚᱱ, ᱯᱚᱥᱪᱤᱢ ᱵᱚᱝᱜᱚ ᱨᱮ ᱢᱮᱛᱟᱜ ᱵᱚᱱ ᱟᱨ ᱮᱴᱟᱜ ᱮᱴᱟᱜ ᱫᱤᱥᱚᱢ ᱨᱮ ᱢᱮᱛᱟᱜ ᱵᱚᱱ, ᱡᱷᱟᱲᱠᱷᱚᱸᱰ ᱨᱮ, ᱜᱚᱴᱟ ᱜᱮ ᱟᱹᱫᱤᱵᱟᱹᱥᱤ ᱢᱮᱱᱟᱜ ᱠᱚᱣᱟ᱾ ᱟᱹᱫᱤᱵᱟᱹᱥᱤ ᱫᱚ ᱟᱹᱫ ᱵᱩᱱᱤᱭᱟᱹᱫᱤ ᱠᱟᱱ ᱜᱮᱭᱟ ᱵᱚᱱ, ᱮᱱᱛᱮ ᱨᱮᱦᱚᱸ ᱟᱵᱚ ᱫᱚ ᱠᱟᱹᱴᱤᱡ ᱵᱚᱱ ᱵᱷᱮᱜᱟᱨᱟ᱾ ᱨᱚᱲ ᱨᱮ, ᱯᱟᱹᱨᱥᱤ ᱨᱮ, ᱨᱚᱲ ᱯᱟᱹᱨᱥᱤ ᱢᱤᱫ ᱜᱮ, ᱫᱷᱚᱨᱚᱢ ᱨᱮ, ᱵᱤᱦᱟᱹ ᱵᱟᱯᱞᱟ ᱨᱮ, ᱟᱹᱰᱤ ᱠᱤᱪᱷᱩ ᱨᱮ ᱵᱷᱮᱜᱟᱨᱟᱵᱚᱱ ᱟᱹᱫᱤᱵᱟᱹᱥᱤ ᱠᱷᱚᱱ᱾ ᱡᱚᱛᱚ ᱟᱹᱫᱤᱵᱟᱹᱥᱤ ᱜᱮ ᱡᱚᱛᱚ ᱠᱷᱚᱱ ᱠᱚ ᱵᱷᱮᱜᱟᱨᱟ᱾ ᱟᱵᱚ ᱠᱷᱚᱱ ᱡᱮᱢᱚᱱ ᱮᱴᱟᱜ ᱠᱚᱠᱚ ᱵᱷᱮᱜᱟᱨᱟ, ᱚᱱᱠᱟ ᱜᱮ ᱩᱱᱠᱩ ᱠᱷᱚᱱ ᱦᱚᱸ ᱟᱵᱚ ᱵᱚᱱ ᱵᱷᱮᱜᱟᱨᱟ᱾ ᱟᱨ ᱱᱚᱰᱮ ᱱᱤᱭᱟᱹ ᱠᱟᱛᱷᱟᱧ ᱞᱟᱹᱭᱮᱫ ᱛᱟᱵᱚᱱᱟ ᱡᱮ ᱥᱟᱹᱫᱷᱩ ᱨᱟᱢᱪᱟᱸᱫᱽ ᱢᱩᱨᱢᱩ ᱛᱤᱱᱟᱹᱜ ᱦᱚᱲ ᱵᱚᱱ ᱵᱟᱲᱟᱭᱮᱭᱟ ᱥᱮ ᱪᱮᱫ ᱞᱮᱠᱟᱛᱮ ᱵᱚᱱ ᱵᱟᱲᱟᱭᱮᱭᱟ? ᱟᱹᱰᱤ ᱦᱚᱲ ᱜᱮ ᱵᱟᱵᱚᱱ ᱵᱟᱲᱟᱭᱮᱭᱟ᱾ ᱛᱚ ᱩᱱᱤ ᱡᱟᱦᱟᱸ ᱞᱮᱠᱟᱛᱮ ᱢᱤᱫᱴᱤᱡ ᱥᱟᱫᱷᱟᱨᱚᱱ ᱩᱯᱨᱩᱢ ᱢᱮᱱᱟᱜ ᱛᱟᱭᱟ, ᱥᱟᱫᱷᱟᱨᱚᱱ ᱩᱯᱨᱩᱢ ᱫᱚ ᱪᱮᱫ, ᱢᱤᱫ ᱜᱷᱟᱹᱲᱤᱡ ᱢᱟᱲᱟᱝ ᱜᱮ ᱜᱟᱞᱢᱟᱨᱟᱣ ᱵᱚᱱ ᱟᱸᱡᱚᱢ ᱠᱮᱫᱟ, ᱥᱮᱨᱮᱧ ᱨᱩᱥᱤᱠᱤᱭᱟᱹ ᱥᱮ ᱥᱮᱨᱮᱧᱮ ᱵᱟᱰᱟᱭ ᱠᱟᱱ ᱛᱟᱦᱮᱸᱫ, ᱥᱟᱫᱷᱟᱨᱚᱱ ᱦᱚᱲ ᱞᱮᱠᱟᱜᱮ᱾ ᱟᱨ ᱪᱮᱫ ᱵᱟᱰᱚᱦᱤ, ᱵᱟᱰᱚᱦᱤ ᱫᱚ ᱥᱟᱫᱷᱟᱨᱚᱱ ᱩᱯᱨᱩᱢ ᱠᱟᱱ ᱛᱟᱭᱟ᱾ ᱟᱨ ᱡᱟᱦᱟᱸ ᱫᱚ ᱡᱚᱛᱚ ᱦᱚᱲ ᱵᱚᱱ ᱵᱟᱲᱟᱭᱟ ᱡᱮ ᱩᱱᱤ ᱫᱚ ᱢᱚᱦᱟ ᱠᱚᱵᱤ ᱠᱟᱱᱟᱭ, ᱢᱟᱨᱟᱝ ᱠᱚᱵᱤ ᱠᱟᱱᱟᱭ᱾ ᱚᱱᱟ ᱵᱟᱭᱨᱮ ᱟᱨ ᱪᱮᱫ ᱵᱚᱱ ᱵᱟᱲᱟᱭᱟ? ᱚᱱᱟ ᱵᱟᱭᱨᱮ ᱵᱮᱥᱤ ᱠᱤᱪᱷᱩ ᱫᱚ ᱵᱟᱵᱚᱱ ᱵᱟᱲᱟᱭᱟ᱾ ᱚᱱᱟ ᱵᱟᱭᱨᱮ ᱫᱚ ᱦᱩᱭᱩᱜ ᱠᱟᱱᱟ ᱩᱱᱤ ᱫᱚ ᱢᱤᱫᱴᱤᱡ ᱡᱟᱦᱟᱸ ᱟᱵᱚᱣᱟᱜ ᱥᱤᱨᱡᱚᱱ ᱛᱮᱛᱮᱫ, ᱥᱤᱨᱡᱚᱱ, ᱫᱷᱟᱹᱨᱛᱤ ᱥᱤᱨᱡᱚᱱ, ᱢᱟᱱᱣᱟ ᱥᱤᱨᱡᱚᱱ, ᱚᱱᱟ ᱥᱤᱨᱡᱚᱱ ᱛᱮᱛᱮᱫ ᱚᱞ ᱨᱟᱠᱟᱵ ᱟᱠᱟᱫᱟᱭ᱾ ᱢᱮᱱᱫᱚ ᱡᱟᱦᱟᱸ ᱫᱚ ᱵᱟᱝᱞᱟ ᱛᱮᱠᱚ ᱢᱮᱛᱟ ᱠᱚᱣᱟ ᱥᱨᱤᱥᱴᱤ ᱛᱚᱛᱛᱚᱵᱤᱫ, ᱥᱤᱨᱡᱚᱱ ᱛᱮᱛᱮᱫ, ᱪᱤᱞᱤ ᱵᱚᱱ ᱢᱮᱛᱟᱭᱟ, ᱩᱭᱦᱟᱹᱨᱤᱭᱟᱹ ᱥᱮ ᱥᱟᱬᱮᱥᱤᱭᱟᱹ ᱢᱮᱱ ᱜᱟᱱᱚᱜᱼᱟ, ᱥᱟᱬᱮᱥᱤᱭᱟᱹ ᱢᱟᱱᱮ ᱥᱤᱨᱡᱚᱱ ᱥᱨᱤᱥᱴᱤ ᱛᱚᱛᱛᱚᱵᱤᱫ ᱩᱱᱤ ᱦᱚᱸ ᱠᱟᱱᱟᱭ, ᱚᱱᱟ ᱠᱟᱱᱟᱭ᱾ ᱟᱨ ᱢᱤᱫᱴᱤᱡ ᱪᱮᱫ ᱵᱚᱱ ᱩᱨᱩᱢᱮᱭᱟ, ᱩᱱᱤ ᱫᱚ ᱫᱷᱚᱨᱚᱢ ᱥᱟᱫᱷᱟᱣᱤᱡ ᱦᱚᱲᱮ ᱛᱟᱦᱮᱸ ᱠᱟᱱᱟ, ᱫᱷᱟᱨᱢᱤᱠ, ᱢᱤᱫᱴᱟᱝ ᱫᱷᱟᱨᱢᱤᱠ ᱠᱟᱱᱟᱭ᱾ ᱟᱨ ᱪᱮᱫ ᱟᱵᱚᱣᱟᱜ ᱥᱮᱨᱮᱧ ᱛᱟᱞᱟᱛᱮ ᱪᱤᱞᱤ ᱵᱚᱱ ᱧᱮᱞ ᱧᱟᱢ ᱠᱮᱫᱮᱭᱟ? ᱥᱚᱢᱟᱡᱽ ᱥᱚᱝᱥᱠᱟᱨ ᱥᱩᱥᱟᱹᱨᱤᱭᱟᱹ, ᱡᱟᱦᱟᱸᱭ ᱥᱩᱥᱟᱹᱨᱤᱭᱟᱹ ᱵᱚᱱ ᱢᱮᱛᱟ ᱠᱚᱣᱟ ᱥᱮ, ᱥᱩᱥᱟᱹᱨᱤᱭᱟᱹ, ᱢᱤᱫᱴᱟᱝ ᱥᱩᱥᱟᱹᱨᱤᱭᱟᱹ ᱠᱟᱱᱟᱭ᱾ ᱟᱨ ᱚᱱᱛᱮ ᱢᱟ ᱢᱮᱱᱟᱭ ᱜᱮ ᱚᱱᱚᱬᱦᱤᱭᱟᱹ, ᱚᱱᱚᱞᱤᱭᱟᱹ, ᱦᱮᱸ, ᱱᱚᱣᱟ ᱠᱚᱢᱟ ᱢᱮᱱᱟᱜ ᱜᱮ᱾ ᱛᱟᱦᱚᱞᱮ ᱱᱚᱜᱼᱚ ᱱᱩᱱᱟᱹᱜ ᱜᱟᱱ ᱩᱱᱤᱭᱟᱜ ᱩᱯᱨᱩᱢ ᱵᱚᱱ ᱧᱟᱢ ᱠᱮᱫᱟ, ᱵᱟᱰᱚᱦᱤ, ᱟᱨ ᱱᱚᱛᱮ ᱫᱷᱟᱨᱢᱤᱠ, ᱦᱮᱸ, ᱥᱟᱫᱷᱩ ᱫᱚ ᱯᱚᱨᱮ ᱥᱟᱫᱷᱩ ᱡᱤᱭᱚᱱᱮ ᱠᱷᱟᱸᱰᱟᱣ ᱞᱮᱫ ᱛᱮ ᱥᱟᱫᱷᱩ ᱵᱚᱱ ᱧᱩᱛᱩᱢ ᱟᱠᱟᱫᱮᱭᱟ᱾ ᱛᱚ ᱱᱚᱜᱼᱚ ᱱᱚᱝᱠᱟᱱᱤᱡ ᱢᱤᱫᱴᱤᱡ ᱦᱚᱲ, ᱱᱚᱜᱼᱚ ᱱᱚᱝᱠᱟᱱᱤᱡ ᱢᱤᱫᱴᱟᱝ ᱦᱚᱲᱟᱜ ᱚᱱᱮ ᱡᱟᱱᱟᱢ ᱢᱟᱦᱟ ᱢᱟᱱᱟᱣ ᱨᱮ ᱟᱵᱚ ᱵᱚᱱ ᱥᱮᱴᱮᱨ ᱟᱠᱟᱱᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱮᱨᱯᱚᱨᱮ ᱱᱤᱛᱚᱜ ᱟᱵᱚ ᱮᱦᱚᱵ ᱟᱵᱚᱱ ᱩᱱᱤᱭᱟᱜ ᱫᱚᱨᱥᱚᱱ, ᱩᱱᱤᱭᱟᱜ ᱫᱷᱚᱨᱢᱚ᱾ ᱟᱪᱪᱷᱟ, ᱡᱟᱦᱟᱸᱧ ᱞᱟᱹᱭ ᱠᱮᱫᱟ, ᱩᱱᱤ ᱢᱤᱫᱴᱤᱡ ᱫᱷᱟᱨᱢᱤᱠ ᱦᱚᱲᱮ ᱛᱟᱦᱮᱸ ᱠᱟᱱᱟ ᱟᱨ ᱥᱤᱨᱡᱚᱱ ᱛᱮᱛᱮᱫ ᱦᱚᱸ ᱚᱞ ᱟᱠᱟᱫᱟᱭ᱾ ᱱᱚᱣᱟ ᱥᱟᱶᱨᱮ ᱟᱨ ᱢᱤᱫᱴᱤᱡ ᱤᱧ ᱞᱟᱹᱭ ᱛᱟᱵᱚᱱᱟ ᱡᱮ ᱱᱚᱜᱼᱚᱭ ᱥᱩᱵᱷᱚᱡᱤᱛ ᱵᱟᱹᱵᱩ ᱡᱟᱦᱟᱸ ᱠᱚᱭ ᱥᱮᱨᱮᱧ ᱠᱮᱫ, ᱚᱱᱮ ᱚᱱᱠᱟ ᱥᱮᱨᱮᱧ ᱠᱟᱱ ᱛᱟᱭᱟ, ᱡᱚᱛᱚ ᱜᱮ ᱥᱮᱨᱮᱧ ᱯᱚᱨᱮ ᱚᱞ ᱟᱠᱟᱫᱟᱭ᱾ ᱯᱚᱨᱮ ᱚᱞ ᱟᱠᱟᱱ ᱛᱮ ᱚᱱᱟ ᱠᱚᱫᱚ ᱵᱳᱭ ᱟᱠᱟᱨ ᱛᱮ, ᱯᱩᱛᱷᱤ ᱟᱠᱟᱨ ᱛᱮᱵᱚᱱ ᱧᱟᱢ ᱮᱫᱟ᱾ ᱡᱚᱛᱚ ᱜᱮ ᱥᱮᱨᱮᱧ, ᱯᱳᱭᱞᱳ ᱥᱮᱨᱮᱧ, ᱥᱟᱹᱨᱤ ᱫᱷᱚᱨᱚᱢ ᱥᱮᱨᱮᱧ ᱯᱩᱛᱷᱤ ᱯᱳᱭᱞᱳ ᱚᱞ ᱥᱚᱫᱚᱨ ᱠᱮᱫᱟᱭ ᱟᱵᱚ ᱥᱟᱢᱟᱝ ᱨᱮ᱾ ᱥᱮᱨᱮᱧ ᱨᱮᱱᱟᱜ ᱜᱮ ᱯᱩᱛᱷᱤ ᱟᱵᱚ ᱪᱮᱸᱜᱷᱟᱣ ᱞᱟᱹᱜᱤᱫ᱾ ᱚᱱᱠᱟᱜᱮ ᱞᱤᱴᱟᱹ ᱜᱚᱰᱮᱛ ᱡᱟᱦᱟᱸ ᱵᱚᱱ ᱧᱟᱢᱟ, ᱚᱱᱟ ᱦᱚᱸ ᱠᱟᱵᱵᱤᱠ ᱟᱠᱟᱨ, ᱢᱮᱱᱫᱚ ᱚᱱᱚᱬᱦᱮ ᱟᱠᱟᱨ ᱛᱮ ᱢᱮᱱᱟᱜᱼᱟ, ᱚᱱᱚᱬᱦᱮ, ᱴᱷᱤᱠ ᱜᱮᱭᱟ᱾ ᱡᱚᱛᱚ ᱜᱮ ᱥᱮᱨᱮᱧ ᱠᱟᱱᱟ᱾ ᱚᱱᱟ ᱞᱤᱴᱟᱹ ᱜᱚᱰᱮᱛ ᱡᱟᱦᱟᱸ ᱢᱮᱱᱟᱜᱼᱟ, ᱚᱱᱟ ᱦᱚᱸ ᱥᱮᱨᱮᱧ ᱛᱮᱜᱮ, ᱥᱮᱨᱮᱧ ᱨᱮᱱᱟᱜ ᱜᱮ ᱚᱞ ᱨᱩᱯ ᱵᱚᱱ ᱧᱟᱢ ᱮᱫᱟ, ᱴᱷᱤᱠ ᱜᱮᱭᱟ᱾ ᱱᱚᱜᱼᱚ ᱱᱚᱝᱠᱟᱱᱟᱜ ᱡᱤᱱᱤᱥ᱾ ᱟᱪᱪᱷᱟ, ᱱᱚᱣᱟ ᱠᱟᱛᱷᱟ ᱨᱮ ᱱᱚᱰᱮ ᱟᱨ ᱢᱤᱫᱴᱤᱡ ᱤᱧ ᱞᱟᱹᱭ ᱛᱟᱵᱚᱱ ᱨᱮᱜᱮ ᱡᱮ ᱩᱱᱤ ᱡᱚᱠᱷᱚᱱ ᱠᱷᱨᱤᱥᱴᱟᱱ ᱢᱤᱥᱚᱱᱟᱨᱤ ᱥᱠᱩᱞ ᱨᱮ ᱯᱟᱲᱦᱟᱜ ᱠᱟᱱ ᱛᱟᱦᱮᱱᱮ, ᱯᱟᱲᱦᱟᱜ ᱯᱟᱲᱦᱟᱜ ᱚᱠᱛᱚ ᱡᱟᱦᱟᱸᱭ ᱤᱥᱟᱹᱭ ᱫᱷᱚᱨᱚᱢ ᱠᱚ ᱦᱟᱛᱟᱣ ᱮᱫᱟ, ᱩᱱᱠᱩ ᱫᱚ ᱱᱟᱯᱟᱭ ᱡᱚᱢ ᱧᱩ, ᱱᱟᱯᱟᱭ ᱛᱟᱦᱮᱱ ᱴᱷᱟᱶ ᱠᱚ ᱮᱢᱟ ᱠᱚ ᱠᱟᱱᱟ᱾ ᱢᱮᱱᱠᱷᱟᱱ ᱡᱟᱦᱟᱸᱭ ᱵᱟᱠᱚ ᱦᱟᱛᱟᱣ ᱮᱫᱟ, ᱤᱥᱟᱹᱭ ᱫᱷᱚᱨᱚᱢ ᱵᱟᱠᱚ ᱦᱟᱛᱟᱣ ᱮᱫᱟ, ᱩᱱᱠᱩ ᱫᱚ ᱡᱚᱢ ᱧᱩ ᱦᱚᱸ ᱴᱷᱤᱠ ᱴᱷᱟᱠ ᱵᱟᱝ, ᱛᱟᱦᱮᱱ ᱦᱚᱸ ᱴᱷᱤᱠ ᱴᱷᱟᱠ ᱵᱟᱝ᱾ ᱩᱱ ᱚᱠᱛᱚ ᱨᱮ ᱱᱚᱜᱼᱚ ᱱᱚᱝᱠᱟᱱ ᱢᱤᱫᱴᱤᱡ ᱥᱟᱫᱷᱩ ᱨᱟᱢᱪᱟᱸᱫᱽ ᱢᱩᱨᱢᱩ, ᱩᱱ ᱫᱚ ᱥᱟᱫᱷᱩ ᱨᱟᱢᱪᱟᱸᱫᱽ ᱫᱚ ᱵᱟᱝ, ᱨᱟᱢᱪᱟᱸᱫᱽ, ᱟᱨ ᱚᱱᱟ ᱦᱚᱸ ᱟᱵᱚ ᱥᱟᱱᱛᱟᱲ ᱛᱮ ᱡᱩᱫᱤ ᱵᱚᱱ ᱞᱟᱹᱭᱟ ᱨᱟᱢᱪᱟᱸᱫᱚ, ᱨᱟᱢᱪᱟᱸᱫᱚ ᱢᱩᱨᱢᱩ, ᱨᱟᱢᱪᱟᱸᱫᱽ᱾ ᱱᱩᱜᱼᱩ ᱱᱩᱭ ᱫᱚ ᱯᱳᱭᱞᱳ ᱚᱱᱮ ᱚᱱᱟ ᱟᱜᱷᱟᱛᱮ ᱧᱟᱢ ᱠᱮᱫᱟᱭ ᱡᱮ ᱩᱱᱠᱩ ᱫᱚ ᱠᱷᱨᱤᱥᱴᱟᱱ ᱫᱷᱚᱨᱚᱢ, ᱤᱥᱟᱹᱭ ᱫᱷᱚᱨᱚᱢᱮᱫ ᱠᱚᱣᱟ ᱠᱚ, ᱥᱮ ᱚᱱᱟ ᱵᱟᱛᱟᱣ ᱞᱮᱠᱷᱟᱡ ᱴᱷᱤᱠ ᱴᱷᱟᱠ ᱟᱪᱟᱨ ᱵᱮᱣᱦᱟᱨ ᱧᱟᱢᱚᱜ ᱠᱟᱱᱟ, ᱚᱞ ᱯᱟᱲᱦᱟᱣ ᱧᱟᱢᱚᱜ ᱠᱟᱱᱟ, ᱡᱚᱢ ᱧᱩ ᱧᱟᱢᱚᱜ ᱠᱟᱱᱟ, ᱢᱮᱱᱠᱷᱟᱱ ᱡᱟᱦᱟᱸᱭ ᱵᱟᱠᱚ ᱦᱟᱛᱟᱣ ᱮᱫᱟ ᱩᱱᱠᱩ ᱫᱚ ᱵᱷᱮᱜᱟᱨ ᱢᱮᱫ ᱛᱮ ᱥᱮ ᱵᱷᱮᱜᱟᱨ ᱧᱚᱜ ᱡᱟᱭᱜᱟ᱾ ᱛᱟᱦᱞᱮ ᱱᱚᱜᱼᱚᱭ ᱡᱮ ᱢᱤᱫᱴᱤᱡ ᱟᱜᱷᱟᱛ ᱥᱮ ᱫᱷᱟᱠᱠᱟᱭ ᱧᱟᱢ ᱠᱮᱫ ᱫᱚ ᱦᱩᱰᱤᱧ ᱚᱠᱛᱚ ᱨᱮ, ᱛᱟᱦᱞᱮ ᱩᱱᱤᱭᱟᱜ ᱯᱳᱭᱞᱳ ᱨᱮᱜᱮ ᱫᱷᱚᱨᱚᱢ ᱥᱚᱪᱮᱛᱚᱱ ᱛᱟᱦᱮᱸ ᱠᱟᱱ ᱛᱟᱭᱟ, ᱫᱷᱚᱨᱚᱢ ᱡᱮ ᱥᱟᱱᱛᱟᱲ ᱥᱮ ᱡᱩᱫᱤ ᱵᱚᱱ ᱢᱮᱱᱟ ᱦᱚᱲ ᱦᱚᱯᱚᱱ ᱠᱚᱣᱟᱜ ᱫᱷᱚᱨᱚᱢ, ᱦᱚᱲ ᱦᱚᱯᱚᱱ ᱠᱚᱣᱟᱜ ᱫᱷᱚᱨᱚᱢ ᱪᱮᱛᱟᱱ ᱩᱱᱤᱭᱟᱜ ᱵᱟᱰᱟᱭ ᱛᱟᱦᱮᱸ ᱠᱟᱱ ᱛᱟᱭᱟ, ᱚᱱᱟ ᱠᱷᱟᱹᱛᱤᱨ ᱩᱱᱤ ᱫᱷᱟᱠᱠᱟ ᱧᱟᱢ ᱠᱮᱫᱟᱭ, ᱱᱚᱣᱟ ᱫᱚ ᱮᱴᱟᱜ ᱫᱷᱟᱨᱮ ᱛᱮᱠᱚ ᱤᱫᱤᱭᱮᱫ ᱞᱮᱭᱟ᱾ ᱚᱸᱰᱮ ᱠᱷᱚᱡ ᱡᱟᱛᱮ ᱟᱡ ᱢᱟ ᱦᱮᱸ ᱜᱮ, ᱟᱡ ᱥᱟᱶᱛᱮ ᱟᱵᱚ ᱥᱟᱱᱟᱢ ᱦᱚᱲ ᱦᱚᱯᱚᱱ ᱠᱚ ᱡᱟᱛᱮ ᱱᱤᱡᱮᱨᱟᱜ ᱫᱷᱚᱨᱚᱢ ᱛᱮᱵᱚᱱ ᱰᱟᱦᱨᱟᱣ ᱫᱟᱲᱮᱭᱟᱜ ᱢᱟ, ᱢᱟᱱᱮ ᱱᱤᱡᱮᱨᱟᱜ ᱫᱷᱚᱨᱚᱢ ᱪᱮᱛᱟᱱ ᱟᱵᱚᱣᱟᱜ ᱯᱟᱹᱛᱭᱟᱹᱣ ᱥᱮ ᱚᱱᱟ ᱰᱟᱦᱟᱨ ᱛᱮᱜᱮ ᱵᱚᱱ ᱪᱟᱞᱟᱣ ᱫᱟᱲᱮᱭᱟᱜ ᱢᱟ, ᱚᱱᱟᱭ ᱪᱮᱥᱴᱟ ᱠᱮᱫᱟ᱾ ᱴᱷᱤᱠ ᱜᱮᱭᱟ, ᱱᱚᱜᱼᱚ ᱱᱚᱝᱠᱟᱱ ᱢᱤᱫᱴᱤᱡ ᱦᱚᱲ ᱵᱚᱱ ᱧᱟᱢ ᱟᱠᱟᱫᱮᱭᱟ, ᱩᱱᱤᱭᱟᱜ ᱡᱟᱱᱟᱢ ᱢᱟᱦᱟ ᱛᱮᱦᱮᱧ ᱵᱚᱱ ᱯᱟᱞᱟᱣ ᱮᱫᱟ᱾ ᱟᱪᱪᱷᱟ, ᱱᱚᱰᱮ ᱟᱨ ᱢᱤᱫᱴᱤᱡ ᱤᱧ ᱞᱟᱹᱭᱮᱫ ᱛᱟᱵᱚᱱᱟ, ᱩᱱᱤ ᱡᱮ ᱫᱷᱚᱨᱚᱢ ᱛᱚᱛᱛᱚ ᱪᱮᱫ ᱞᱮᱠᱟ ᱠᱟᱛᱮᱫ ᱩᱱᱤ ᱚᱞ ᱛᱩᱞᱟᱹᱣ ᱠᱟᱫᱟᱭ ᱤᱥᱨᱚᱲ ᱨᱮ, ᱞᱤᱴᱟᱹ ᱜᱚᱰᱮᱛ ᱨᱮ ᱪᱮᱫ ᱞᱮᱠᱟ ᱫᱷᱚᱨᱚᱢ ᱛᱚᱛᱛᱚ ᱢᱮᱱᱫᱚ ᱥᱤᱨᱡᱚᱱ ᱛᱮᱛᱮᱫ ᱪᱮᱫ ᱞᱮᱠᱟᱭ ᱞᱟᱹᱭ ᱠᱟᱫᱟᱭ, ᱟᱹᱰᱤ ᱦᱚᱲ ᱜᱮ ᱵᱟᱵᱚᱱ ᱵᱟᱲᱟᱭᱟ᱾ ᱠᱟᱹᱴᱤᱡ ᱟᱸᱡᱚᱢ ᱛᱟᱵᱚᱱ ᱯᱮ᱾ ᱡᱟᱦᱟᱸ ᱫᱚ ᱵᱤᱱᱛᱤ ᱜᱩᱨᱩ ᱠᱚᱦᱚᱸ ᱫᱚᱥᱟᱨ ᱛᱷᱚᱠ ᱠᱷᱚᱱᱟᱜ ᱠᱚ ᱮᱦᱚᱵ ᱛᱟᱵᱚᱱᱟ, ᱡᱮ ᱱᱚᱣᱟ ᱯᱳᱭᱞᱳ ᱫᱚ ᱡᱚᱞᱟᱠᱠᱟᱨ ᱛᱟᱦᱮᱸ ᱠᱟᱱᱟ, ᱡᱚᱞᱟᱠᱠᱟᱨ, ᱟᱨ ᱥᱮᱨᱢᱟ ᱯᱩᱨᱤ ᱨᱮ ᱪᱟᱸᱫᱚ ᱵᱚᱸᱜᱟ ᱠᱚ ᱛᱟᱦᱮᱸ ᱠᱟᱱᱟ᱾ ᱱᱚᱜᱼᱚ ᱱᱚᱸᱰᱮ ᱠᱷᱚᱱ ᱵᱤᱱᱛᱤ ᱮᱦᱚᱵᱚᱜ ᱛᱟᱵᱚᱱᱟ᱾ ᱠᱤᱱᱛᱩ ᱱᱚᱣᱟ ᱵᱷᱤᱛᱤᱨ ᱨᱮᱦᱚᱸ ᱢᱟᱲᱟᱝ ᱥᱮᱫ ᱦᱚᱸ ᱠᱤᱪᱷᱩ ᱠᱟᱛᱷᱟ ᱢᱮᱱᱟᱜᱼᱟ, ᱡᱟᱦᱟᱸ ᱫᱚ ᱞᱤᱴᱟᱹ ᱜᱚᱰᱮᱛ ᱥᱮ ᱤᱥᱨᱚᱲ ᱨᱮᱵᱚᱱ ᱧᱟᱢᱟ᱾ ᱪᱮᱫ ᱞᱮᱠᱟ ᱞᱟᱹᱭᱫᱟᱭ? ᱢᱤᱫᱴᱤᱡ ᱠᱚᱵᱤᱛᱟ ᱢᱮᱱᱟᱜ ᱛᱟᱭᱟ ᱚᱱᱟ ᱞᱤᱴᱟᱹ ᱜᱚᱰᱮᱛ ᱨᱮᱜᱮ, "ᱦᱚᱭ ᱛᱟᱞᱟᱨᱮ ᱛᱟᱦᱮᱸ ᱞᱮᱱᱟ ᱫᱟᱲᱮ ᱯᱟᱹᱦᱤᱞ ᱛᱮᱫ, ᱦᱚᱭ ᱛᱟᱞᱟᱨᱮ ᱛᱟᱦᱮᱸ ᱞᱮᱱᱟ ᱫᱟᱲᱮ ᱯᱟᱹᱦᱤᱞ ᱛᱮᱫ, ᱟᱡ ᱢᱟᱹᱦᱤᱢᱟᱱ ᱩᱫᱩᱜ ᱞᱟᱹᱜᱤᱫ ᱪᱟᱸᱫᱚᱭ ᱧᱩᱢᱩᱜ ᱟᱫᱚ᱾" ᱦᱚᱭ ᱛᱟᱞᱟᱨᱮ ᱢᱤᱫᱴᱤᱡ ᱫᱟᱲᱮ ᱛᱟᱦᱮᱸ ᱠᱟᱱᱟ, ᱡᱤᱣᱮᱫ ᱫᱟᱲᱮ, ᱡᱤᱣᱤ ᱫᱟᱲᱮ, ᱯᱚᱴᱚᱢ ᱫᱟᱲᱮ ᱢᱤᱫᱴᱟᱝ᱾ ᱚᱱᱟᱜᱮ ᱵᱷᱤᱛᱤᱨ ᱨᱮ ᱨᱟᱹᱜᱤᱭᱮᱱᱟ, ᱢᱟᱱᱮ ᱟᱡ ᱢᱟᱹᱦᱤᱢᱟᱱ ᱩᱫᱩᱜ ᱞᱟᱹᱜᱤᱫ, ᱡᱮ ᱡᱚᱛᱚ ᱦᱚᱲ ᱴᱷᱮᱱ ᱯᱨᱚᱠᱟᱥᱚᱜᱼᱟ, ᱡᱚᱛᱚ ᱠᱟᱹᱢᱤ ᱥᱟᱫᱷᱟᱣ ᱞᱟᱹᱜᱤᱫ ᱮ ᱟᱡ ᱛᱷᱟᱨ ᱛᱷᱟᱨᱟᱣ, ᱛᱷᱟᱨ ᱛᱷᱟᱨᱟᱣ, ᱛᱷᱟᱨ ᱛᱷᱟᱨᱟᱣ ᱛᱮ ᱮᱠᱫᱚᱢ ᱢᱤᱫᱴᱤᱡ ᱦᱚᱭ ᱵᱷᱟᱱᱰᱚ ᱮᱱᱟ᱾ ᱦᱚᱭ ᱵᱷᱟᱱᱰᱚ, ᱦᱚᱭ ᱵᱷᱟᱱᱰᱚ ᱛᱮ ᱜᱚᱴᱟᱭ ᱯᱟᱥᱱᱟᱣ ᱮᱱᱟᱭ᱾ ᱜᱚᱴᱟ ᱡᱚᱠᱷᱚᱱᱮ ᱯᱟᱥᱱᱟᱣ ᱯᱩᱨᱟᱹᱣ ᱮᱱᱟ, ᱩᱱᱫᱚ ᱩᱱᱤ ᱫᱚ ᱦᱚᱨᱤ ᱧᱩᱛᱩᱢ ᱮᱱᱟᱭ, ᱦᱩᱨᱤ, ᱦᱩᱨ, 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 ᱦᱚᱭ ᱚᱨ ᱤᱫᱤ ᱠᱟᱛᱮ ᱜᱚᱴᱟᱭ ᱯᱟᱥᱱᱟᱣ ᱮᱱᱟ, ᱡᱟᱦᱟᱸᱭ ᱩᱱᱤ ᱫᱚ ᱦᱩᱨᱤ᱾ ᱱᱚᱜᱼᱚ ᱱᱚᱝᱠᱟ ᱠᱟᱛᱮ ᱩᱱᱤᱜᱮ ᱦᱩᱨᱤᱭᱮᱱᱟᱭ᱾ ᱩᱱᱤ ᱯᱳᱭᱞᱳ ᱪᱟᱸᱫ, ᱢᱟᱱᱮ ᱯᱳᱭᱞᱳ ᱢᱤᱫᱴᱤᱡ ᱵᱚᱸᱜᱟᱭ ᱵᱮᱱᱟᱣ ᱮᱱᱟ᱾ ᱩᱱᱤ ᱵᱚᱸᱜᱟ ᱟᱨᱚ ᱯᱚᱨᱮᱛᱮ ᱵᱚᱸᱜᱟᱭ ᱵᱮᱱᱟᱣ ᱠᱮᱫ ᱠᱚᱣᱟ, ᱟᱭᱢᱟ ᱜᱚᱴᱟᱝ ᱵᱚᱸᱜᱟᱭ ᱵᱮᱱᱟᱣ ᱠᱮᱫ ᱠᱚᱣᱟ᱾ ᱯᱚᱨᱮ ᱱᱟᱦᱟᱜ ᱢᱟᱱᱣᱟᱭ ᱥᱤᱨᱡᱚᱱ ᱠᱚᱣᱟ᱾ ᱱᱚᱜᱼᱚ ᱱᱚᱝᱠᱟ ᱩᱱᱤᱭᱟᱜ ᱥᱤᱨᱡᱚᱱ ᱛᱮᱛᱮᱫ ᱧᱟᱢ ᱟᱠᱟᱱᱟ᱾ ᱮᱨᱯᱚᱨ ᱚᱸᱰᱮ ᱢᱤᱫᱴᱤᱡ ᱵᱚᱱ ᱧᱟᱢᱟ, ᱵᱚᱸᱜᱟ ᱵᱩᱨᱩ ᱵᱮᱱᱟᱣ ᱠᱟᱛᱮᱫ ᱦᱚᱸ ᱧᱩᱛ ᱜᱮ ᱛᱟᱦᱮᱸ ᱠᱟᱱᱟ, ᱧᱩᱛᱟᱹᱛ ᱜᱮ᱾ ᱢᱤᱫᱴᱤᱡ ᱠᱚᱵᱤᱛᱟ ᱢᱮᱱᱟᱜ ᱛᱟᱭᱟ ᱚᱸᱰᱮ ᱜᱮ ᱱᱚᱝᱠᱟ, "ᱦᱚᱭᱛᱮ ᱯᱩᱨᱮᱫ ᱜᱚᱴᱟ ᱯᱟᱲᱟᱝ, ᱦᱚᱭᱛᱮ ᱯᱩᱨᱮᱫ ᱜᱚᱴᱟ ᱯᱟᱲᱟᱝ, ᱵᱟᱝᱜᱮ ᱧᱮᱞᱚᱜ ᱫᱩᱨᱤᱵᱽ᱾" ᱢᱟᱱᱮ ᱦᱚᱭᱛᱮ ᱯᱩᱨᱮᱫ ᱜᱮᱭᱟ, ᱪᱮᱫ ᱦᱚᱸ ᱵᱟᱝ ᱧᱮᱞᱚᱜᱼᱟ, ᱢᱮᱱᱠᱷᱟᱱ ᱟᱲᱟᱝ ᱟᱸᱡᱚᱢᱚᱜᱼᱟ, ᱟᱲᱟᱝ ᱛᱮᱫ ᱟᱸᱡᱚᱢᱚᱜᱼᱟ᱾ ᱱᱚᱜᱼᱚ ᱱᱚᱝᱠᱟ ᱢᱤᱫᱴᱤᱡ ᱠᱚᱵᱤᱛᱟ ᱢᱮᱱᱟᱜ ᱛᱟᱭᱟ, ᱦᱮᱸ᱾ ᱛᱟᱦᱞᱮ ᱵᱚᱸᱜᱟ ᱵᱩᱨᱩᱭ ᱥᱤᱨᱡᱚᱱ ᱟᱠᱟᱫ ᱠᱚᱣᱟ, ᱯᱚᱨᱮ ᱱᱟᱦᱟᱜ ᱟᱨᱚ ᱱᱚᱜᱼᱚ ᱱᱚᱝᱠᱟ ᱚᱸᱰᱮ ᱠᱟᱹᱴᱤᱡ ᱮᱴᱟᱜ ᱨᱚᱠᱚᱢ ᱠᱟᱹᱴᱤᱡ ᱮ ᱨᱚᱲ ᱠᱟᱫᱟᱭ ᱡᱩᱫᱤᱭᱳ, ᱡᱮ ᱢᱟᱨᱟᱝ ᱵᱩᱨᱩ, ᱱᱩᱭ ᱥᱤᱧ ᱵᱚᱸᱜᱟ ᱟᱨ ᱧᱤᱫᱟᱹ ᱵᱚᱸᱜᱟ, ᱢᱮᱱᱫᱚ ᱪᱟᱸᱫᱚ ᱟᱨ ᱵᱮᱲᱟ, ᱱᱩᱭ ᱦᱚᱦᱚᱣᱟᱫ ᱠᱤᱱᱟᱹᱭ ᱥᱮ ᱵᱮᱱᱟᱣ ᱟᱠᱟᱫ ᱠᱤᱱᱟᱹᱭ᱾ ᱠᱤᱱᱛᱩ ᱱᱚᱣᱟ ᱫᱚ ᱠᱟᱹᱴᱤᱡ ᱮᱴᱟᱜ ᱨᱚᱠᱚᱢᱮ ᱚᱞ ᱟᱠᱟᱫᱟ᱾ ᱟᱵᱚ ᱡᱟᱦᱟᱸ ᱵᱚᱱ ᱵᱟᱰᱟᱭᱟ ᱡᱚᱢᱥᱤᱢ ᱵᱤᱱᱛᱤ ᱠᱚᱨᱮ ᱠᱷᱚᱱ, ᱡᱮ ᱩᱱᱤ ᱡᱟᱦᱟᱸᱭ ᱥᱤᱥᱤᱨᱡᱟᱹᱣᱤᱡ, ᱩᱱᱤᱜᱮ ᱱᱩᱭᱮ ᱵᱮᱱᱟᱣ ᱟᱠᱟᱫ ᱠᱤᱱᱟᱹ, ᱢᱮᱱᱫᱚ ᱪᱟᱸᱫᱚ ᱟᱨ ᱥᱮᱨᱢᱟ, ᱡᱚᱛᱚ ᱜᱮ ᱩᱱᱤᱜᱮᱭ ᱵᱮᱱᱟᱣ ᱟᱠᱟᱫ ᱵᱚᱱᱟ᱾ ᱟᱵᱚ ᱢᱟᱹᱱᱢᱤ ᱦᱚᱸ, ᱵᱚᱸᱜᱟ ᱵᱩᱨᱩ ᱦᱚᱸ ᱩᱱᱤᱭ ᱵᱮᱱᱟᱣ ᱟᱠᱟᱫ ᱠᱚᱣᱟ᱾ ᱱᱚᱜᱼᱚ ᱱᱚᱣᱟ ᱩᱱᱤᱭᱟᱜ ᱥᱤᱨᱡᱚᱱ ᱛᱮᱛᱮᱫ ᱢᱮᱱᱟᱜᱼᱟ, ᱯᱩᱨᱟᱹ ᱯᱟᱲᱦᱟᱣ ᱞᱮᱠᱷᱟᱱ ᱟᱯᱮ ᱦᱚᱸᱯᱮ ᱧᱟᱢᱟ, ᱵᱩᱡᱽ ᱟᱯᱮ᱾ ᱱᱚᱣᱟ ᱢᱤᱫᱴᱤᱡ ᱯᱟᱨᱴ ᱦᱩᱭᱱᱟ᱾ ᱮᱨᱯᱚᱨᱮ ᱱᱤᱛᱚᱜ ᱮᱴᱟᱜ ᱫᱷᱟᱨᱮ ᱵᱚᱱ ᱜᱟᱞᱢᱟᱨᱟᱣ ᱛᱟᱭᱟ᱾ ᱱᱚᱜᱼᱚᱭ ᱡᱮ ᱵᱚᱸᱜᱟ ᱵᱩᱨᱩ ᱵᱮᱱᱟᱣ ᱠᱮᱫ ᱠᱚᱣᱟᱭ, ᱵᱚᱸᱜᱟ ᱵᱩᱨᱩ ᱵᱮᱱᱟᱣ ᱠᱟᱛᱮ ᱢᱟᱱᱣᱟ ᱦᱚᱸᱭ ᱵᱮᱱᱟᱣ ᱟᱠᱟᱫ ᱠᱚᱣᱟ, ᱮᱨᱯᱚᱨ ᱢᱟᱱᱣᱟ ᱟᱨ ᱵᱚᱸᱜᱟ ᱵᱩᱨᱩ ᱠᱚᱣᱟᱜ ᱥᱟᱹᱜᱟᱹᱭ ᱚᱠᱟ ᱞᱮᱠᱟ, ᱱᱚᱣᱟ ᱤᱫᱤ ᱛᱮ ᱡᱟᱦᱟᱸ ᱫᱚ ᱥᱩᱵᱷᱚᱡᱤᱛ ᱵᱟᱹᱵᱩᱭ ᱞᱟᱹᱭ ᱠᱮᱫᱟ, ᱛᱚ ᱩᱱᱤᱭᱟᱜ ᱥᱚᱢᱟᱡᱽ ᱫᱚᱨᱥᱚᱱ, ᱚᱱᱟ ᱥᱚᱢᱟᱡᱽ ᱫᱚᱨᱥᱚᱱ ᱥᱮᱫ ᱱᱤᱛᱚᱜ ᱵᱚᱱ ᱞᱟᱦᱟᱜᱼᱟ᱾ ᱡᱩᱫᱤᱭᱳ ᱱᱚᱰᱮᱧ ᱞᱟᱹᱭ ᱞᱮᱜᱮ, ᱱᱚᱣᱟ ᱠᱟᱹᱴᱤᱡ ᱠᱷᱮᱭᱟᱞ ᱫᱚᱦᱚᱭ ᱞᱟᱹᱠᱛᱤ ᱥᱮ ᱫᱤᱥᱟᱹ ᱫᱚᱦᱚᱭ ᱞᱟᱹᱠᱛᱤ ᱛᱟᱵᱚᱱ, ᱥᱟᱶᱦᱮᱫ, ᱡᱟᱦᱟᱸ ᱫᱚ ᱥᱟᱶᱦᱮᱫ ᱢᱮᱱᱫᱚ ᱚᱱᱚᱬᱦᱮ, ᱥᱮᱨᱮᱧ, ᱫᱩᱨᱟᱹᱝ, ᱱᱚᱜᱼᱚ ᱱᱚᱣᱟ ᱡᱮ ᱥᱟᱶᱦᱮᱫ, ᱱᱚᱜᱼᱚ ᱱᱚᱣᱟ ᱥᱟᱶᱦᱮᱫ ᱨᱮᱜᱮ ᱡᱚᱛᱚ ᱠᱤᱪᱷᱩ ᱢᱮᱱᱟᱜ ᱛᱟᱵᱚᱱᱟ᱾ ᱥᱟᱶᱦᱮᱫ ᱛᱮᱜᱮ ᱦᱟᱨᱟ ᱵᱩᱨᱩ ᱠᱟᱱᱟ᱾ ᱮᱴᱟᱜ ᱮᱴᱟᱜ ᱥᱚᱢᱟᱡᱽ ᱥᱟᱶᱛᱟ ᱦᱚᱸ ᱚᱱᱟ ᱥᱟᱶᱦᱮᱫ ᱛᱮᱜᱮ ᱦᱟᱨᱟ ᱵᱩᱨᱩ ᱠᱟᱱᱟ᱾ ᱟᱵᱚᱣᱟᱜ ᱥᱟᱶᱦᱮᱫ ᱦᱚᱸ ᱟᱹᱰᱤ ᱠᱮᱴᱮᱡ ᱜᱮᱭᱟ᱾ ᱟᱨ ᱚᱱᱟ ᱥᱟᱶᱦᱮᱫ ᱨᱮᱜᱮ ᱫᱚᱨᱥᱚᱱ ᱦᱚᱸ ᱢᱮᱱᱟᱜᱼᱟ, ᱚᱱᱟ ᱥᱟᱶᱦᱮᱫ ᱨᱮᱜᱮ ᱫᱷᱚᱨᱚᱢ ᱦᱚᱸ ᱢᱮᱱᱟᱜᱼᱟ᱾ ᱫᱷᱚᱨᱚᱢ ᱢᱮᱱᱛᱮ ᱫᱚ ᱵᱚᱸᱜᱟ ᱵᱩᱨᱩ ᱯᱟᱴ ᱦᱚᱸ ᱵᱩᱡᱷᱟᱹᱜᱼᱟ, ᱟᱨ ᱡᱟᱦᱟᱸ ᱫᱚ ᱵᱚᱸᱜᱟ ᱵᱩᱨᱩ ᱵᱟᱫ ᱛᱮᱦᱚᱸ ᱢᱤᱫᱴᱤᱡ ᱪᱚᱨᱪᱟ ᱡᱟᱦᱟᱸ, ᱚᱱᱟ ᱦᱚᱸ ᱵᱩᱡᱷᱟᱹᱜᱼᱟ᱾ ᱴᱷᱤᱠ ᱜᱮᱭᱟ? ᱛᱟᱦᱞᱮ ᱱᱚᱜᱼᱚ ᱱᱚᱣᱟ ᱜᱮᱵᱚᱱ ᱜᱟᱞᱢᱟᱨᱟᱣᱟ ᱦᱟᱸᱜ ᱱᱤᱛᱚᱜ ᱢᱤᱫ ᱜᱷᱟᱹᱲᱤᱡ ᱯᱚᱨᱮ ᱜᱮ᱾ ᱫᱷᱚᱨᱚᱢ ᱥᱟᱶᱛᱮ ᱫᱚᱨᱥᱚᱱ ᱢᱤᱫ ᱢᱤᱫ ᱜᱮ ᱱᱟᱦᱟᱜ ᱢᱮᱱᱟᱜᱼᱟ᱾ ᱱᱮᱜᱼᱮ ᱱᱤᱛᱚᱜ ᱵᱚᱱ ᱧᱮᱞᱟ ᱢᱤᱫᱴᱤᱡ ᱩᱱᱤ ᱥᱟᱢᱟᱨᱤ ᱠᱟᱛᱮ, ᱢᱟᱱᱮ ᱮᱠᱫᱚᱢ ᱯᱩᱨᱟᱹᱯᱩᱨᱤ ᱢᱤᱫᱴᱤᱡ ᱡᱩᱫᱤ ᱚᱱᱚᱬᱦᱮ ᱵᱚᱱ ᱧᱮᱞ ᱛᱟᱭᱟ, ᱚᱱᱟ ᱨᱮᱜᱮ ᱡᱚᱛᱚ ᱥᱟᱵ ᱫᱚᱦᱚ ᱠᱟᱫᱟᱭ᱾ ᱪᱮᱫ ᱚᱱᱟ ᱫᱚ? ᱞᱟᱹᱭ ᱠᱟᱫᱟᱭ, ᱢᱟᱨᱟᱝ ᱵᱩᱨᱩ ᱫᱷᱚᱨᱚᱢ ᱥᱟᱹᱨᱤ, ᱥᱟᱵᱚᱜ ᱟᱵᱚᱱ ᱚᱱᱟ ᱛᱟᱹᱨᱤ, ᱥᱟᱹᱨᱤ ᱥᱟᱨᱡᱚᱢ ᱥᱟᱹᱨᱤ ᱜᱟᱹᱲᱤᱢ, ᱟᱹᱫ ᱥᱤᱨᱡᱚᱱ ᱡᱟᱦᱮᱨ ᱥᱟᱹᱲᱤᱢ᱾ ᱡᱟᱹᱛᱤ ᱠᱷᱮᱨᱣᱟᱞ ᱢᱟᱨᱟᱝ ᱵᱩᱨᱩ ᱢᱮᱱᱟᱭ ᱛᱟᱵᱚᱱ, ᱡᱟᱹᱛᱤ ᱠᱷᱮᱨᱣᱟᱞ ᱫᱷᱚᱨᱚᱢ ᱜᱩᱨᱩ ᱢᱮᱱᱟᱭ ᱛᱟᱵᱚᱱ ᱢᱟᱨᱟᱝ ᱵᱩᱨᱩ, ᱥᱤᱞᱤ ᱥᱩᱛᱟᱹᱢ, ᱥᱤᱞᱤ ᱥᱩᱛᱟᱹᱢ, ᱱᱟᱴᱣᱟ ᱥᱩᱛᱟᱹᱢ ᱥᱤᱞᱤ ᱰᱩᱨᱤ, ᱴᱷᱟᱹᱠᱩᱨ ᱥᱟᱶᱛᱮ ᱠᱷᱟᱨᱟᱠᱷᱟᱨᱤ ᱠᱟᱹᱢᱤᱭᱟᱭ, ᱴᱷᱟᱹᱠᱩᱨ ᱥᱟᱶᱛᱮ ᱴᱷᱟᱨᱟᱴᱷᱩᱨᱤ ᱠᱟᱹᱢᱤᱭᱟᱭ ᱠᱷᱟᱨᱟᱠᱷᱟᱨᱤ, ᱟᱹᱭᱫᱟᱹᱨᱟᱭ ᱵᱚᱴᱮᱞᱯᱩᱨᱤ᱾ ᱥᱮᱨᱣᱟ ᱜᱚᱲᱟᱣ ᱞᱮᱫᱟᱭ ᱥᱮᱨᱣᱟ ᱨᱮᱞᱟ, ᱡᱟᱹᱛᱤ ᱡᱟᱱᱟᱢ ᱞᱤᱞᱟᱹ ᱠᱷᱮᱞᱟ, ᱧᱮᱞ ᱛᱟᱭ ᱯᱮ ᱢᱟᱥᱮ ᱡᱟᱹᱨᱤ᱾ ᱱᱚᱜᱼᱚ ᱱᱚᱣᱟ ᱢᱤᱫᱴᱤᱡ ᱡᱟᱦᱟᱸ ᱚᱱᱚᱬᱦᱮ ᱛᱟᱭ, ᱱᱚᱜᱼᱚ ᱱᱚᱣᱟ ᱨᱮᱜᱮ ᱡᱚᱛᱚ ᱠᱤᱪᱷᱩ ᱢᱮᱱᱟᱜᱼᱟ᱾ ᱪᱮᱫ ᱪᱮᱫ ᱱᱚᱰᱮ ᱵᱚᱱ ᱧᱮᱞ ᱧᱟᱢᱟ? ᱪᱮᱫ ᱮ ᱞᱟᱹᱭ ᱠᱮᱫᱟ ᱯᱳᱭᱞᱳ ᱨᱮ? ᱢᱟᱨᱟᱝ ᱵᱩᱨᱩ ᱫᱷᱚᱨᱚᱢ ᱥᱟᱹᱨᱤ, ᱩᱞᱴᱟᱹ ᱞᱮᱠᱷᱟᱡ ᱫᱚ ᱥᱟᱹᱨᱤ ᱫᱷᱚᱨᱚᱢ ᱟᱨ ᱢᱟᱨᱟᱝ ᱵᱩᱨᱩ, ᱥᱟᱹᱨᱤ ᱫᱷᱚᱨᱚᱢ ᱟᱨ ᱢᱟᱨᱟᱝ ᱵᱩᱨᱩ᱾ ᱛᱟᱦᱞᱮ ᱢᱟᱨᱟᱝ ᱵᱩᱨᱩ ᱫᱷᱚᱨᱚᱢ ᱥᱟᱹᱨᱤ ᱥᱟᱵᱚᱜ ᱟᱵᱚᱱ ᱚᱱᱟ ᱛᱟᱹᱨᱤ, ᱥᱟᱵᱚᱜ ᱟᱵᱚᱱ, ᱟᱵᱚ ᱥᱟᱵᱚᱜ ᱞᱟᱜᱟᱣ ᱵᱚᱱᱟ ᱚᱠᱟᱨᱮ? ᱚᱱᱟ ᱵᱟᱨᱭᱟ ᱨᱮ ᱱᱟᱦᱟᱜ᱾ ᱯᱳᱭᱞᱳ ᱪᱮᱫ? ᱢᱟᱨᱟᱝ ᱵᱩᱨᱩ ᱴᱷᱮᱡ ᱥᱟᱵᱚᱜ ᱞᱟᱜᱟᱣ ᱵᱚᱱᱟ ᱟᱨ ᱥᱟᱹᱨᱤ ᱫᱷᱚᱨᱚᱢ ᱨᱮ᱾ ᱢᱟᱨᱟᱝ ᱵᱩᱨᱩ ᱫᱷᱚᱨᱚᱢ ᱥᱟᱹᱨᱤ ᱥᱟᱵᱚᱜ ᱟᱵᱚᱱ ᱚᱱᱟ ᱛᱟᱹᱨᱤ᱾ ᱟᱨᱚ ᱯᱚᱨᱮ ᱪᱮᱫ ᱮ ᱞᱟᱹᱭᱫᱟ? ᱞᱟᱹᱭᱫᱟᱭ, ᱥᱟᱹᱨᱤ ᱥᱟᱨᱡᱚᱢ ᱥᱟᱹᱨᱤ ᱜᱟᱹᱲᱤᱢ, ᱟᱹᱫ ᱥᱤᱨᱡᱚᱱ ᱡᱟᱦᱮᱨ ᱥᱟᱹᱲᱤᱢ᱾ ᱱᱚᱜᱼᱚᱭ ᱡᱟᱦᱟᱸ ᱡᱟᱦᱮᱨ ᱥᱟᱹᱲᱤᱢ ᱟᱹᱫ ᱨᱮ ᱥᱤᱨᱡᱚᱱ ᱟᱠᱟᱱᱟ, ᱟᱹᱫ ᱨᱮ ᱥᱤᱨᱡᱚᱱ ᱟᱠᱟᱱᱟ, ᱱᱚᱣᱟ ᱦᱚᱸ ᱚᱱᱟ ᱡᱚᱢᱥᱤᱢ ᱵᱤᱱᱛᱤ ᱡᱩᱫᱤ ᱵᱚᱱ ᱟᱸᱡᱚᱢ ᱟᱠᱟᱫᱟ, ᱚᱸᱰᱮ ᱵᱚᱱ ᱧᱟᱢᱟ᱾ ᱯᱳᱭᱞᱳ ᱡᱚᱠᱷᱚᱱ ᱥᱮᱨᱢᱟᱯᱩᱨᱤ ᱨᱮᱠᱚ ᱛᱟᱦᱮᱸ ᱠᱟᱱᱟ, ᱡᱟᱦᱟᱸ ᱫᱚ ᱵᱤᱱᱛᱤ ᱜᱩᱨᱩ ᱠᱚᱴᱷᱮᱱ ᱯᱮ ᱟᱸᱡᱚᱢ ᱠᱟᱫᱟ, ᱡᱚᱛᱚ ᱦᱚᱲ ᱵᱚᱱ ᱟᱸᱡᱚᱢ ᱠᱟᱫᱟ, ᱥᱮᱨᱢᱟᱯᱩᱨᱤ ᱠᱷᱚᱱ ᱡᱚᱠᱷᱚᱱ ᱱᱟᱦᱟᱜ ᱴᱷᱟᱹᱠᱩᱨ ᱴᱷᱟᱹᱠᱨᱟᱹᱱ ᱢᱮᱱᱫᱚ ᱥᱤᱥᱤᱨᱡᱟᱹᱣᱤᱡ ᱟᱨ ᱟᱡ ᱨᱮᱱ ᱮᱨᱟᱛᱮᱫ ᱴᱷᱟᱹᱠᱩᱨ ᱴᱷᱟᱹᱠᱨᱟᱹᱱ ᱩᱱᱠᱤᱱ ᱡᱚᱠᱷᱚᱱ ᱠᱤᱱ ᱟᱬᱜᱚ ᱦᱤᱡᱩᱜ ᱠᱟᱱᱟ, ᱩᱱ ᱥᱚᱢᱚᱭ ᱡᱟᱦᱮᱨ ᱠᱚ ᱵᱮᱱᱟᱣᱮᱫ ᱛᱟᱦᱮᱸᱫ, ᱢᱟᱨᱟᱝ ᱵᱩᱨᱩ ᱟᱨ ᱟᱡ ᱫᱤᱫᱤ, ᱢᱮᱱᱫᱚ ᱡᱟᱦᱮᱨ ᱮᱨᱟ, ᱱᱩᱠᱤᱱ ᱠᱤᱱ ᱵᱮᱱᱟᱣᱮᱫ ᱛᱟᱦᱮᱸᱫ᱾ ᱥᱟᱶᱛᱮ ᱫᱷᱚᱨᱚᱢ ᱦᱚᱸᱭ ᱛᱟᱦᱮᱸ ᱠᱟᱱᱟ᱾ ᱢᱟᱱᱮ ᱛᱟᱲᱟᱦᱩᱲᱟᱹ ᱠᱟᱛᱮ ᱡᱟᱦᱮᱨ ᱠᱚ ᱵᱮᱱᱟᱣᱮᱫ ᱛᱟᱦᱮᱸᱱ ᱠᱚ, ᱚᱱᱟᱜᱮ ᱟᱫᱷᱟ ᱯᱩᱨᱟᱹ, ᱢᱟᱱᱮ ᱪᱮᱫ ᱵᱚᱱ ᱞᱟᱹᱭᱟ, ᱚᱱᱟ ᱫᱚ ᱟᱫᱷ ᱯᱩᱨᱟᱹ, ᱵᱟᱝ ᱯᱩᱨᱟᱹᱣ, ᱡᱟᱦᱟᱸ ᱢᱟᱱᱮ ᱦᱚᱴᱟᱛ ᱠᱤᱱ ᱟᱬᱜᱚ ᱜᱚᱫ ᱮᱱᱟ ᱠᱤᱱ, ᱩᱱ ᱨᱮᱜᱮ ᱡᱟᱦᱮᱨ ᱫᱚ ᱵᱮᱱᱟᱣ ᱟᱠᱟᱱᱟ᱾ ᱚᱱᱟ ᱡᱟᱦᱮᱨ ᱵᱩᱴᱟᱹ ᱨᱮ ᱡᱟᱦᱟᱸ ᱟᱭᱟᱜ ᱡᱟᱸᱜᱟ ᱯᱚᱨᱟᱭᱱᱤ ᱵᱚᱱ ᱞᱟᱹᱭᱮᱫ ᱫᱚ, ᱚᱱᱟ ᱥᱮᱵᱟ ᱨᱮᱜᱮ ᱟᱵᱚ ᱦᱚᱸ ᱱᱚᱜᱼᱚᱭ ᱡᱟᱦᱮᱨ ᱡᱟᱦᱟᱸ ᱵᱚᱱ ᱵᱮᱱᱟᱣ ᱮᱫᱟ, ᱱᱚᱜᱼᱚ ᱱᱚᱣᱟ ᱡᱟᱦᱮᱨ ᱠᱟᱱᱟ᱾ ᱚᱱᱟ ᱠᱷᱟᱹᱛᱤᱨ ᱛᱮ ᱱᱚᱰᱮ ᱞᱟᱹᱭ ᱦᱩᱭ ᱟᱠᱟᱱᱟ, ᱟᱹᱫ ᱥᱤᱨᱡᱚᱱ ᱡᱟᱦᱮᱨ ᱥᱟᱹᱲᱤᱢ, ᱥᱟᱹᱨᱤ ᱥᱟᱨᱡᱚᱢ ᱥᱟᱹᱨᱤ ᱜᱟᱹᱲᱤᱢ, ᱟᱹᱫ ᱥᱤᱨᱡᱚᱱ ᱡᱟᱦᱮᱨ ᱥᱟᱹᱲᱤᱢ᱾ ᱱᱚᱰᱮ ᱦᱟᱹᱵᱤᱡ ᱜᱮ ᱯᱩᱨᱟᱹ ᱟᱵᱚᱣᱟᱜ ᱡᱤᱱᱤᱥ ᱵᱚᱱ ᱥᱟᱵ ᱧᱟᱢ ᱠᱮᱫᱟ ᱥᱮ ᱞᱟᱹᱭ ᱠᱟᱫᱟᱭ᱾ ᱢᱟᱨᱟᱝ ᱵᱩᱨᱩ ᱢᱮᱱᱟᱭᱟ, ᱥᱟᱹᱨᱤ ᱫᱷᱚᱨᱚᱢ ᱢᱮᱱᱟᱜᱼᱟ, ᱟᱨ ᱱᱚᱜᱼᱚ ᱱᱚᱣᱟ ᱥᱟᱹᱨᱤ ᱫᱷᱚᱨᱚᱢ ᱨᱮ ᱪᱮᱫ? ᱥᱟᱹᱨᱤ ᱥᱟᱨᱡᱚᱢ ᱦᱩᱭᱩᱜ ᱠᱟᱱᱟ ᱥᱟᱹᱨᱤ ᱜᱟᱹᱲᱤᱢ᱾ ᱜᱟᱹᱲᱤᱢ ᱢᱮᱱᱛᱮ ᱫᱚ ᱪᱮᱫ ᱵᱚᱱ, ᱢᱩᱞ ᱡᱤᱱᱤᱥ, ᱟᱵᱚᱣᱟᱜ ᱡᱟᱦᱟᱸ ᱢᱩᱞ ᱡᱤᱱᱤᱥ, ᱚᱱᱟ ᱢᱩᱞ ᱠᱷᱟᱢ ᱠᱷᱩᱱᱴᱤ, ᱚᱱᱟ ᱢᱩᱞ ᱠᱷᱟᱢ ᱠᱷᱩᱱᱴᱤ ᱫᱚ ᱥᱟᱹᱨᱤ ᱥᱟᱨᱡᱚᱢ᱾ ᱚᱱᱟ ᱥᱟᱹᱨᱤ ᱥᱟᱨᱡᱚᱢ ᱵᱮᱲᱦᱟᱭ ᱛᱮ ᱱᱟᱦᱟᱜ ᱡᱟᱦᱮᱨ ᱥᱤᱨᱡᱟᱹᱣ ᱠᱟᱱᱟ, ᱚᱱᱟ ᱡᱟᱦᱮᱨ ᱫᱚ ᱦᱩᱭᱩᱜ ᱠᱟᱱᱟ ᱟᱹᱫ ᱥᱤᱨᱡᱚᱱ᱾ ᱟᱪᱪᱷᱟ, ᱱᱚᱜᱼᱚ ᱱᱚᱣᱟ ᱡᱟᱦᱟᱸ ᱵᱚᱱ ᱧᱟᱢ ᱠᱮᱫᱟ, ᱯᱮᱭᱟ ᱯᱩᱱᱭᱟᱹ ᱡᱤᱱᱤᱥ ᱵᱚᱱ ᱧᱟᱢ ᱠᱮᱫᱟ ᱱᱚᱰᱮ ᱜᱮ᱾ ᱥᱟᱹᱨᱤ ᱫᱷᱚᱨᱚᱢ ᱢᱮᱱᱟᱜᱼᱟ, ᱢᱟᱨᱟᱝ ᱵᱩᱨᱩ ᱢᱮᱱᱟᱭ ᱛᱟᱵᱚᱱᱟ, ᱟᱨ ᱥᱟᱹᱨᱤ ᱥᱟᱨᱡᱚᱢ ᱵᱚᱱ ᱧᱟᱢ ᱠᱟᱫᱟ, ᱡᱟᱦᱮᱨ ᱥᱟᱹᱲᱤᱢ ᱵᱚᱱ ᱧᱟᱢ ᱠᱟᱫᱟ᱾ ᱮᱨᱯᱚᱨᱮ ᱪᱮᱫ ᱮ ᱞᱟᱹᱭᱫᱟ? ᱡᱟᱹᱛᱤ ᱠᱷᱮᱨᱣᱟᱞ ᱫᱷᱚᱨᱚᱢ ᱜᱩᱨᱩ ᱢᱮᱱᱟᱭ ᱛᱟᱵᱚᱱ ᱢᱟᱨᱟᱝ ᱵᱩᱨᱩ᱾ ᱚᱱᱮ ᱡᱟᱹᱛᱤ ᱠᱷᱮᱨᱣᱟᱞ ᱢᱮᱱᱛᱮ ᱫᱚ ᱱᱤᱛᱚᱜ ᱫᱚ ᱥᱟᱱᱛᱟᱲ ᱵᱚᱱ ᱵᱩᱡᱷᱟᱹᱜ ᱠᱟᱱᱟ, ᱮᱴᱟᱜ ᱮᱴᱟᱜ ᱠᱚᱫᱚ ᱟᱵᱚ ᱠᱷᱚᱡ ᱠᱚ ᱪᱷᱩᱰᱟᱹᱨ ᱟᱠᱟᱱᱟ ᱠᱚ ᱟᱹᱰᱤ, ᱚᱱᱟ ᱪᱟᱹᱭ ᱪᱟᱢᱯᱟ ᱫᱤᱥᱚᱢ ᱚᱠᱛᱚ ᱜᱮ, ᱴᱷᱤᱠ ᱜᱮᱭᱟ᱾ ᱱᱤᱛᱚᱜ ᱫᱚ ᱟᱵᱚ ᱥᱟᱱᱛᱟᱲ ᱢᱚᱛᱚ ᱵᱚᱱ ᱵᱩᱡᱷᱟᱹᱜ ᱠᱟᱱᱟ, ᱦᱚᱲ ᱦᱚᱯᱚᱱ ᱢᱚᱛᱚ᱾ ᱛᱟᱦᱚᱞᱮ ᱦᱚᱲ ᱦᱚᱯᱚᱱ ᱠᱚᱣᱟᱜ ᱪᱤᱞᱤ ᱫᱷᱚᱨᱚᱢ ᱜᱩᱨᱩ ᱞᱮᱠᱟᱛᱮ ᱚᱠᱚᱭᱮ ᱪᱷᱟᱹᱴᱭᱟᱹᱨ ᱟᱠᱟᱫᱮᱭᱟ ᱥᱟᱹᱫᱷᱩ ᱨᱟᱢᱪᱟᱸᱫᱽ ᱢᱩᱨᱢᱩ? ᱢᱟᱨᱟᱝ ᱵᱩᱨᱩ᱾ ᱢᱟᱨᱟᱝ ᱵᱩᱨᱩ ᱜᱮ ᱟᱵᱚᱨᱮᱱ ᱫᱷᱚᱨᱚᱢ ᱜᱩᱨᱩ᱾ ᱩᱱᱤ ᱢᱟᱨᱟᱝ ᱵᱩᱨᱩ ᱫᱚ ᱴᱷᱟᱹᱠᱩᱨ ᱥᱟᱶᱛᱮ, ᱢᱮᱱᱫᱚ ᱥᱤᱥᱤᱨᱡᱟᱹᱣᱤᱡ ᱥᱟᱶᱛᱮ ᱥᱩᱯᱩᱨ ᱥᱟᱹᱜᱟᱹᱭ ᱨᱮ ᱢᱮᱱᱟᱭᱟ᱾ ᱢᱟᱱᱮ ᱯᱟᱹᱦᱤᱞ ᱦᱚᱸᱵᱚᱱ ᱵᱟᱲᱟᱭ ᱡᱚᱢᱥᱤᱢ ᱵᱤᱱᱛᱤ ᱨᱮ ᱡᱮ ᱩᱱᱤ ᱫᱚ ᱞᱤᱴᱟᱹ ᱜᱚᱰᱮᱛ ᱢᱮᱱᱛᱮ ᱵᱚᱱ ᱩᱨᱩᱢᱮ ᱠᱟᱱ ᱛᱟᱦᱮᱸᱫ᱾ ᱥᱮᱨᱢᱟᱯᱩᱨᱤ ᱨᱮ ᱥᱮᱨᱢᱟ ᱨᱟᱡᱽ, ᱢᱮᱱᱫᱚ ᱢᱟᱹᱡᱷᱤ ᱦᱟᱲᱟᱢ, ᱟᱵᱚᱨᱮᱱ ᱡᱮ ᱟᱵᱚ ᱟᱹᱛᱩ ᱨᱮᱦᱚᱸ ᱢᱮᱱᱟᱜ ᱠᱚᱣᱟ ᱢᱟᱹᱡᱷᱤ ᱦᱟᱲᱟᱢ, ᱢᱤᱫᱴᱤᱡ ᱜᱚᱰᱮᱛ ᱢᱮᱱᱟᱭᱟ, ᱚᱱᱠᱟᱜᱮ ᱚᱸᱰᱮ ᱦᱚᱸ ᱥᱮᱨᱢᱟ ᱨᱟᱡᱽ ᱨᱮᱱ ᱜᱚᱰᱮᱛ ᱮ ᱛᱟᱦᱮᱸ ᱠᱟᱱᱟ, ᱞᱤᱴᱟᱹ ᱜᱚᱰᱮᱛ᱾ ᱥᱟᱨᱟ ᱠᱷᱚᱱ ᱜᱮ ᱱᱩᱠᱤᱱᱟᱜ ᱥᱩᱯᱩᱨ ᱥᱟᱹᱜᱟᱹᱭ ᱢᱮᱱᱟᱜᱼᱟ᱾ ᱱᱚᱜᱼᱚ ᱱᱚᱣᱟ ᱜᱮ ᱱᱚᱰᱮ ᱞᱟᱹᱭ ᱦᱩᱭ ᱠᱟᱱᱟ᱾ ᱟᱨ ᱪᱮᱫ ᱮ ᱞᱟᱹᱭᱫᱟ? ᱥᱮᱨᱣᱟ ᱨᱮᱞᱟ, ᱜᱚᱲᱟᱣ ᱞᱮᱫᱟᱭ ᱥᱮᱨᱣᱟ ᱨᱮᱞᱟ, ᱡᱟᱹᱛ ᱡᱟᱱᱟᱢ ᱞᱤᱞᱟᱹ ᱠᱷᱮᱞᱟ᱾ ᱱᱚᱜᱼᱚᱭ ᱡᱮ ᱜᱩᱡᱩᱜ ᱠᱷᱚᱱ ᱡᱟᱱᱟᱢ ᱦᱟᱹᱵᱤᱡ ᱡᱟᱦᱟᱸ ᱟᱵᱚ ᱥᱮᱨᱣᱟ ᱵᱚᱱ ᱧᱮᱞ ᱧᱟᱢ ᱮᱫᱟ, ᱚᱱᱟ ᱥᱮᱨᱣᱟ ᱫᱚ ᱚᱠᱚᱭᱮ ᱜᱚᱲᱟᱣ ᱠᱟᱫᱟᱭ, ᱚᱠᱚᱭᱮ ᱵᱮᱱᱟᱣ ᱦᱚᱴᱚ ᱟᱠᱟᱫ ᱵᱚᱱᱟ? ᱢᱟᱨᱟᱝ ᱵᱩᱨᱩ, ᱡᱟᱦᱟᱸᱭ ᱫᱚ ᱞᱤᱴᱟᱹ ᱜᱚᱸᱥᱟᱭ ᱵᱚᱱ ᱢᱮᱛᱟᱭ ᱠᱟᱱᱟ, ᱞᱤᱴᱟᱹ᱾ ᱪᱮᱫ ᱞᱮᱠᱟ ᱠᱟᱛᱮ ᱮ ᱵᱮᱱᱟᱣ ᱠᱟᱫᱟ, ᱱᱚᱰᱮ ᱫᱚ ᱩᱱᱟᱹᱜ ᱫᱚ ᱵᱟᱭ ᱞᱟᱹᱭ ᱠᱟᱫᱟ, ᱡᱟᱦᱟᱸ ᱫᱚ ᱟᱵᱚ ᱮᱴᱟᱜ ᱴᱷᱮᱱ ᱵᱚᱱ ᱧᱟᱢᱟ᱾ ᱚᱠᱟ ᱨᱮᱵᱚᱱ ᱧᱟᱢᱟ? ᱡᱚᱢᱥᱤᱢ ᱵᱤᱱᱛᱤ ᱠᱚᱨᱮ ᱡᱟᱦᱟᱸ ᱫᱷᱚᱨᱢᱚ ᱵᱤᱱᱛᱤ ᱜᱩᱨᱩ ᱠᱚ ᱡᱟᱦᱟᱸ ᱠᱚ ᱞᱟᱹᱭ ᱟᱠᱟᱫ ᱵᱚᱱᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱜᱮ ᱡᱚᱛᱚ ᱠᱤᱪᱷᱩᱭ ᱥᱮᱬᱟ ᱟᱠᱟᱫ ᱠᱤᱱᱟᱹ, ᱞᱩᱜᱽᱲᱤᱡ ᱛᱮᱧ ᱠᱷᱚᱡ, ᱥᱮᱸᱫᱽᱨᱟ ᱠᱟᱨᱠᱟ ᱠᱷᱚᱡ, ᱦᱟᱺᱰᱤ ᱵᱮᱱᱟᱣ ᱠᱷᱚᱡ, ᱱᱚᱜᱼᱚᱭ ᱡᱟ ᱡᱟᱵᱚᱛᱤᱭᱚ ᱡᱚᱢᱟᱜ ᱧᱩᱣᱟᱜ ᱞᱟᱹᱜᱤᱫ ᱡᱚᱛᱚ ᱠᱤᱪᱷᱩᱭ ᱥᱮᱬᱟ ᱟᱠᱟᱫ ᱠᱤᱱᱟᱹᱭ, ᱪᱷᱟᱹᱴᱭᱟᱹᱨ ᱠᱷᱚᱱ ᱵᱟᱯᱞᱟ ᱡᱚᱛᱚ ᱠᱤᱪᱷᱩᱭ ᱥᱮᱬᱟ ᱟᱠᱟᱫ ᱠᱤᱱᱟᱹ᱾ ᱱᱚᱜᱼᱚ ᱱᱚᱣᱟ ᱡᱤᱱᱤᱥ ᱥᱮᱬᱟ ᱟᱠᱟᱫ ᱠᱤᱱᱟᱹᱭ᱾ ᱚᱱᱟᱛᱮ ᱞᱟᱹᱭ ᱦᱩᱭ ᱠᱟᱱᱟ ᱱᱚᱰᱮ, ᱡᱟᱹᱛᱤ ᱡᱟᱱᱟᱢ ᱞᱤᱞᱟᱹ ᱠᱷᱮᱞᱟ ᱥᱮᱨᱣᱟ ᱜᱚᱲᱟᱣ ᱞᱮᱫᱟᱭ᱾ ᱟᱨ ᱱᱚᱜᱼᱚ ᱱᱚᱣᱟ ᱠᱷᱟᱹᱛᱤᱨ ᱱᱩᱭ ᱫᱚ, ᱱᱩᱭ ᱜᱮ ᱡᱚᱛᱚ ᱵᱚᱸᱜᱟ ᱵᱩᱨᱩ ᱠᱷᱚᱡ ᱱᱩᱭ ᱜᱮ ᱯᱨᱟᱫᱷᱟᱱᱱᱚ ᱰᱷᱮᱨ ᱛᱟᱭ᱾ ᱯᱨᱟᱫᱷᱟᱱᱱᱚ ᱢᱮᱱᱫᱚ ᱱᱩᱭ ᱜᱮ ᱰᱷᱮᱨ ᱵᱚᱱ, ᱱᱩᱭᱟᱜ ᱠᱟᱹᱢᱤ ᱜᱮ ᱥᱮ ᱱᱩᱭᱟᱜ ᱜᱚᱱᱚᱝ ᱜᱮ ᱰᱷᱮᱨᱟ᱾ ᱚᱱᱟ ᱦᱚᱛᱮᱡ ᱛᱮ ᱵᱚᱴᱷᱮᱞᱯᱩᱨᱤ, ᱵᱚᱴᱷᱮᱞᱯᱩᱨᱤ ᱢᱮᱱᱫᱚ ᱥᱚᱨᱚᱜᱽᱯᱩᱨᱤ, ᱥᱚᱨᱚᱜᱽᱯᱩᱨᱤ ᱨᱮ ᱱᱩᱭᱟᱜ ᱜᱮ ᱟᱹᱭᱫᱟᱹᱨ ᱛᱟᱦᱮᱸ ᱠᱟᱱᱟ᱾ ᱢᱮᱱᱫᱚ ᱡᱟᱦᱟᱸ ᱟᱵᱚ ᱢᱤᱫ ᱜᱷᱟᱹᱲᱤᱡ ᱢᱟᱲᱟᱝ ᱜᱤᱧ ᱞᱟᱹᱭ ᱠᱮᱫᱟ, ᱟᱵᱚ ᱟᱹᱛᱩ ᱫᱤᱥᱚᱢ ᱨᱮ ᱡᱮᱞᱮᱠᱟ ᱢᱟᱹᱡᱷᱤ ᱦᱟᱲᱟᱢ ᱥᱟᱶᱛᱮ ᱱᱩᱭ ᱜᱚᱰᱮᱛ ᱦᱟᱲᱟᱢ ᱢᱮᱱᱟᱭᱟ, ᱜᱚᱰᱮᱛ ᱵᱟᱵᱟ, ᱚᱱᱠᱟᱜᱮ ᱩᱱᱤ ᱫᱚ ᱡᱚᱛᱚ ᱦᱚᱲ ᱴᱷᱮᱱ ᱧᱩᱢ ᱪᱷᱟᱹᱴᱭᱟᱹᱨ ᱞᱮᱱᱟᱭ ᱟᱨ ᱠᱟᱹᱢᱤ ᱩᱱᱤ ᱡᱚᱛᱚ ᱵᱚᱸᱜᱟ ᱵᱩᱨᱩ ᱠᱷᱚᱡ ᱰᱷᱮᱨ ᱛᱟᱭᱟ᱾ ᱱᱚᱣᱟ ᱱᱚᱰᱮ ᱞᱟᱹᱭ ᱦᱩᱭ ᱠᱟᱱᱟ᱾ ᱱᱚᱜᱼᱚ ᱱᱚᱣᱟ ᱨᱮᱜᱮ ᱢᱤᱫᱴᱤᱡ ᱫᱷᱚᱨᱚᱢ ᱨᱮᱱᱟᱜ ᱯᱩᱨᱟᱹᱴᱟᱭ ᱞᱟᱹᱭ ᱠᱟᱫᱟᱭ᱾ ᱟᱪᱪᱷᱟ, ᱱᱚᱰᱮ ᱠᱟᱹᱴᱤᱡ ᱮᱴᱟᱜ ᱥᱮᱫ ᱤᱧ ᱞᱟᱹᱭ ᱟᱵᱚᱱ ᱨᱮᱜᱮ᱾ ᱱᱤᱛᱚᱜ ᱟᱵᱚ ᱦᱚᱲ ᱦᱚᱯᱚᱱ ᱢᱩᱫᱽ ᱨᱮ ᱥᱮ ᱟᱹᱫᱤᱵᱟᱹᱥᱤ ᱠᱚ ᱢᱩᱫᱽ ᱨᱮ ᱫᱷᱚᱨᱚᱢ ᱨᱟᱯᱟᱪᱟᱜ ᱫᱚ ᱥᱤᱨᱡᱟᱹᱣ ᱟᱠᱟᱱᱟ, ᱮᱠᱫᱚᱢ ᱥᱤᱨᱡᱟᱹᱣ ᱟᱠᱟᱱᱟ᱾ ᱦᱟᱹᱱᱤ ᱦᱟᱱᱟᱭ ᱞᱟᱹᱭᱫᱟ, ᱱᱩᱭ ᱱᱚᱣᱟᱭ ᱞᱟᱹᱭᱫᱟ᱾ ᱠᱤᱱᱛᱩ ᱱᱚᱰᱮ ᱠᱷᱚᱡ ᱟᱵᱚ ᱥᱚᱪᱮᱛᱚᱱᱚᱜ ᱦᱩᱭᱩᱜ ᱛᱟᱵᱚᱱᱟ ᱟᱨ ᱱᱤᱡᱮ ᱱᱤᱡᱮ ᱵᱟᱪᱷᱟᱣ ᱦᱩᱭᱩᱜᱼᱟ, ᱵᱩᱡᱽ ᱦᱩᱭᱩᱜᱼᱟ᱾ ᱦᱚᱲᱮ ᱞᱟᱹᱭ ᱠᱮᱫᱟ ᱢᱮᱱᱛᱮ ᱵᱟᱹᱧ ᱵᱟᱛᱟᱣᱟ ᱵᱟᱹᱵᱩ, ᱦᱚᱲᱮ ᱞᱟᱹᱭ ᱟᱹᱫᱤᱧᱟ ᱤᱧ ᱵᱟᱛᱟᱣᱟᱹᱧ, ᱛᱟᱦᱞᱮ ᱟᱢ ᱫᱚ ᱟᱢᱟᱜ ᱩᱭᱦᱟᱹᱨ ᱫᱚ ᱚᱠᱟᱭᱮᱱ ᱛᱟᱢᱟ? ᱱᱤᱡᱮ ᱛᱮᱦᱚᱸ ᱵᱩᱡᱽ ᱵᱟᱛᱟᱣ᱾ ᱡᱟᱦᱟᱸ ᱫᱚ ᱠᱟᱹᱴᱤᱡ ᱮᱴᱟᱜ ᱥᱮᱫ ᱤᱧ ᱞᱟᱹᱭᱫᱟ, ᱟᱵᱚᱨᱮᱱ ᱡᱟᱦᱟᱸᱭ ᱯᱟᱛᱟ ᱴᱟᱺᱰᱤ ᱠᱚᱨᱮ ᱥᱮ ᱡᱟᱦᱟᱸ ᱠᱚᱨᱮ ᱦᱟᱺᱰᱤ ᱠᱚᱠᱚ ᱧᱩᱭ ᱜᱮᱭᱟ ᱛᱚ, ᱪᱟᱠᱷᱟᱭᱟᱠᱚ, ᱩᱱᱠᱩ ᱦᱚᱸ ᱢᱟᱱᱮ ᱡᱩᱫᱤ ᱚᱱᱟ ᱡᱩᱫᱤ ᱵᱟᱹᱲᱤᱡ ᱥᱮᱱᱥ ᱛᱮ ᱵᱟᱵᱚᱱ ᱦᱟᱛᱟᱣᱟ, ᱢᱟᱱᱮ ᱵᱟᱹᱲᱤᱡ ᱩᱭᱦᱟᱹᱨ ᱛᱮ ᱵᱟᱵᱚᱱ ᱦᱟᱛᱟᱣᱟ, ᱩᱱᱠᱩ ᱦᱚᱸ ᱠᱤᱱᱛᱩ ᱵᱤᱜᱽᱜᱟᱱᱤ ᱞᱮᱠᱟ ᱵᱤᱰᱟᱹᱣ ᱫᱟᱠᱚ ᱚᱠᱟᱴᱟᱜ ᱵᱮᱥᱟ, ᱚᱠᱟᱴᱟᱜ ᱵᱟᱹᱲᱤᱡᱼᱟ᱾ ᱴᱷᱤᱠ ᱜᱮᱭᱟ, ᱚᱠᱟᱴᱟᱜ ᱵᱮᱥᱟ, ᱚᱠᱟᱴᱟᱜ ᱵᱟᱹᱲᱤᱡᱼᱟ, ᱩᱱᱠᱩ ᱦᱚᱸᱠᱚ ᱵᱟᱪᱷᱟᱣ ᱮᱫᱟ᱾ ᱢᱮᱱᱠᱷᱟᱱ ᱟᱵᱚ ᱫᱚ ᱦᱚᱲ ᱠᱚ ᱞᱟᱹᱭ ᱟᱵᱚᱱ ᱠᱟᱱᱟ, "ᱱᱚᱣᱟ ᱰᱟᱦᱟᱨ ᱛᱮ ᱛᱟᱲᱟᱢ ᱢᱮ᱾" ᱟᱢ ᱠᱤ ᱵᱷᱤᱲᱤ ᱜᱚᱴ ᱞᱮᱠᱟ, ᱢᱟᱱᱮ ᱵᱷᱮᱰᱟ ᱵᱷᱤᱰᱤ ᱞᱮᱠᱟᱢ ᱞᱟᱹᱭ ᱟᱢ ᱠᱷᱟᱱ ᱜᱮᱠᱚ ᱛᱟᱲᱟᱢᱟᱢ? ᱵᱟᱝ, ᱚᱱᱠᱟ ᱫᱚ ᱟᱞᱚᱵᱚᱱ ᱛᱟᱲᱟᱢ ᱢᱟ᱾ ᱟᱵᱚ ᱦᱚᱸ ᱩᱱᱠᱩ ᱠᱤᱱᱛᱩ ᱢᱟᱱᱮ ᱦᱟᱺᱰᱤ ᱵᱷᱟᱹᱴᱤ ᱨᱮ ᱡᱟᱦᱟᱸᱭ ᱩᱱᱠᱩ ᱪᱟᱠᱷᱟᱭ ᱫᱟᱠᱚ, ᱵᱤᱰᱟᱹᱣ ᱫᱟᱠᱚ, ᱩᱱᱠᱩ ᱜᱩᱨᱩ ᱦᱤᱥᱟᱹᱵ ᱛᱮᱵᱚᱱ ᱧᱮᱞ ᱫᱟᱲᱮᱭᱟᱠᱚᱣᱟ᱾ ᱡᱩᱫᱤᱭᱳ ᱚᱱᱟ ᱫᱚ ᱵᱟᱹᱧ ᱞᱟᱹᱭ ᱞᱟᱹᱜᱤᱫᱚᱜ ᱠᱟᱱᱟ ᱡᱮ ᱩᱱᱠᱩ ᱞᱮᱠᱟ ᱧᱩᱭᱟᱵᱚᱱ, ᱱᱚᱝᱠᱟᱭᱟᱵᱚᱱ, ᱚᱱᱠᱟᱭᱟᱵᱚᱱ, ᱚᱱᱟ ᱫᱚ ᱵᱟᱝ᱾ ᱠᱤᱱᱛᱩ ᱚᱱᱮ ᱡᱮ ᱵᱤᱰᱟᱹᱣ, ᱚᱱᱮ ᱡᱮ ᱵᱤᱪᱟᱹᱨ, ᱚᱠᱟᱴᱟᱜ ᱥᱚᱴᱷᱤᱠᱟ, ᱚᱠᱟᱴᱟᱜ ᱴᱷᱤᱠᱟ ᱵᱟᱝ ᱴᱷᱤᱠᱟ, ᱱᱚᱜᱼᱚ ᱱᱚᱣᱟ ᱵᱤᱰᱟᱹᱣ ᱠᱟᱛᱮ ᱟᱵᱚ ᱫᱷᱚᱨᱚᱢ ᱦᱚᱸ ᱵᱩᱡᱽ ᱦᱩᱭᱩᱜᱼᱟ ᱟᱵᱚ ᱱᱤᱡᱮᱛᱮ᱾ ᱦᱚᱲᱮ ᱢᱮᱛᱟᱜ ᱵᱚᱱᱟ, ᱪᱮᱫ ᱮ ᱢᱮᱛᱟᱜ ᱵᱚᱱᱟ, ᱚᱱᱟ ᱫᱚ ᱵᱟᱝ᱾ ᱮᱵᱚᱝ ᱤᱧ ᱦᱚᱸ ᱵᱟᱹᱧ ᱢᱮᱛᱟ ᱯᱮᱭᱟ ᱡᱮ ᱟᱯᱮ ᱥᱟᱹᱨᱤ ᱫᱷᱚᱨᱚᱢᱚᱜ ᱯᱮ, ᱱᱚᱣᱟ ᱫᱚ ᱤᱧ ᱦᱚᱸ ᱵᱟᱹᱧ ᱢᱮᱱᱟ᱾ ᱠᱤᱱᱛᱩ ᱟᱯᱮ ᱵᱩᱡᱽ ᱯᱮ, ᱚᱠᱟᱴᱟᱜ ᱠᱟᱱᱟ ᱵᱟᱝ ᱠᱟᱱᱟ, ᱚᱱᱟ ᱱᱤᱡᱮᱛᱮ ᱵᱩᱡᱽ ᱠᱟᱛᱮ ᱞᱟᱦᱟ ᱦᱩᱭᱩᱜ ᱛᱟᱵᱚᱱᱟ, ᱦᱚᱲᱟᱜ ᱢᱮᱱ ᱛᱮᱫᱚ ᱵᱟᱝ ᱵᱚᱱ ᱪᱟᱞᱟᱜᱼᱟ᱾ ᱡᱟᱠ, ᱱᱚᱣᱟ ᱦᱩᱭᱱᱟ᱾ ᱮᱨᱯᱚᱨᱮ ᱫᱷᱚᱨᱚᱢ, ᱥᱟᱹᱫᱷᱩ ᱨᱟᱢᱪᱟᱸᱫᱽ ᱢᱩᱨᱢᱩ ᱥᱟᱹᱨᱤ ᱫᱷᱚᱨᱚᱢ ᱢᱮᱱᱛᱮ ᱪᱮᱫ ᱮ ᱢᱮᱛᱟᱣ ᱠᱟᱫᱟᱭ, ᱚᱱᱟ ᱠᱟᱹᱴᱤᱡ ᱟᱸᱡᱚᱢ ᱛᱟᱵᱚᱱ ᱯᱮ᱾ ᱥᱟᱹᱨᱤ ᱫᱷᱚᱨᱚᱢ ᱱᱚᱝᱠᱟᱭ ᱞᱟᱹᱭᱫᱟ, ᱫᱷᱟᱹᱨᱛᱤ ᱠᱷᱚᱱ ᱡᱤᱣᱤ ᱡᱤᱭᱟᱹᱣ ᱞᱟᱹᱜᱤᱫ, ᱫᱷᱟᱹᱨᱛᱤ ᱠᱷᱚᱱ ᱡᱤᱣᱤ ᱡᱤᱭᱟᱹᱣ ᱞᱟᱹᱜᱤᱫ, ᱡᱤᱣᱤ ᱢᱟᱱᱮ ᱟᱵᱚᱣᱟᱜ ᱡᱤᱭᱚᱱ, ᱡᱤᱣᱤ, ᱱᱚᱣᱟ ᱪᱮᱛᱟᱱ ᱥᱮᱫ ᱤᱫᱤ ᱞᱟᱹᱜᱤᱫ, ᱪᱮᱛᱟᱱ ᱥᱮᱫ ᱤᱫᱤ ᱞᱟᱹᱜᱤᱫ ᱛᱮ ᱪᱮᱫ ᱪᱤᱠᱟᱹᱭ ᱦᱩᱭᱩᱜᱼᱟ? ᱞᱟᱹᱭᱫᱟᱭ ᱪᱟᱸᱫᱚ ᱵᱚᱸᱜᱟ ᱥᱟᱫᱷᱟᱣ, ᱥᱟᱶᱛᱮ ᱥᱟᱹᱨᱤ ᱨᱮ ᱥᱤᱫᱷᱚᱜ, ᱥᱟᱶᱛᱮ ᱥᱟᱪᱟ ᱥᱩᱪᱤ, ᱢᱮᱱᱫᱚ ᱯᱚᱵᱤᱛᱨᱚ ᱟᱛᱮᱫ, ᱟᱨ ᱟᱹᱱ ᱟᱹᱱᱤᱠ, ᱟᱹᱱ ᱟᱹᱱᱤᱠ ᱫᱚ ᱪᱮᱫ? ᱱᱤᱛ ᱱᱤᱭᱟᱢ, ᱱᱤᱭᱟᱢ ᱫᱷᱚᱨᱚᱢ ᱨᱮ ᱛᱟᱦᱮᱸ ᱠᱟᱛᱮᱫ ᱥᱟᱹᱨᱤ ᱰᱟᱦᱟᱨ ᱛᱮ ᱛᱟᱲᱟᱢ, ᱥᱟᱹᱨᱤ ᱰᱟᱦᱟᱨ ᱛᱮ ᱥᱟᱹᱨᱤ ᱨᱮ ᱥᱮᱱᱚᱜ ᱜᱮ ᱥᱟᱹᱨᱤ ᱫᱷᱚᱨᱚᱢ, ᱱᱚᱜᱼᱚ ᱱᱚᱣᱟᱭ ᱞᱟᱹᱭ ᱠᱟᱫᱟᱭ᱾ ᱛᱟᱦᱚᱞᱮ ᱱᱚᱜᱼᱚ ᱱᱚᱸᱰᱮ ᱜᱮ ᱡᱚᱛᱚ ᱠᱤᱪᱷᱩ ᱢᱮᱱᱟᱜᱼᱟ᱾ ᱫᱷᱚᱨᱚᱢ ᱢᱮᱱᱛᱮ ᱫᱚ ᱥᱟᱹᱨᱤ ᱫᱷᱚᱨᱚᱢ ᱨᱮᱱᱟᱜ ᱧᱩᱛᱩᱢ ᱫᱚ ᱵᱟᱝ ᱠᱟᱱᱟ, ᱧᱩᱛᱩᱢ ᱢᱮᱱᱛᱮ ᱫᱚ ᱨᱟᱯᱟᱪᱟᱜ ᱥᱮ ᱧᱩᱛᱩᱢ ᱫᱚ ᱵᱟᱝ ᱠᱟᱱᱟ᱾ ᱫᱷᱚᱨᱚᱢ ᱢᱮᱱᱛᱮ ᱫᱚ ᱯᱩᱨᱟᱹᱴᱟ ᱵᱩᱡᱩᱜᱼᱟ, ᱡᱟ ᱠᱤᱪᱷᱩ ᱟᱵᱚᱣᱟᱜ ᱫᱷᱚᱨᱚᱢ ᱨᱮ ᱡᱚᱛᱚ ᱜᱮ ᱵᱚᱸᱜᱟ ᱵᱩᱨᱩ ᱢᱮᱱᱟᱜᱼᱟ, ᱡᱟᱦᱟᱸ ᱫᱚ ᱱᱚᱜᱼᱚᱭ ᱛᱚᱛᱛᱚ, ᱱᱚᱣᱟ ᱫᱚ ᱡᱟᱦᱟᱸᱭ ᱚᱞ ᱯᱟᱲᱦᱟᱣ ᱦᱚᱲ ᱠᱚᱠᱚ ᱠᱚᱨᱟᱣᱮᱫ ᱫᱚ ᱛᱚᱛᱛᱚ, ᱚᱱᱟ ᱠᱚᱦᱚᱸ ᱠᱟᱱᱟ᱾ ᱟᱨ ᱡᱟᱵᱚᱛᱤᱭᱚ ᱡᱟ ᱵᱚᱱ ᱧᱮᱞ ᱫᱚ ᱡᱚᱛᱚ ᱜᱮ ᱫᱷᱚᱨᱚᱢ ᱠᱟᱱᱟ᱾ ᱛᱟᱦᱚᱞᱮ ᱱᱚᱜᱼᱚ ᱱᱚᱝᱠᱟᱱᱟᱜ ᱫᱷᱚᱨᱚᱢ, ᱛᱚ ᱩᱱᱤ ᱱᱚᱜᱼᱚ ᱱᱚᱣᱟ ᱥᱟᱹᱨᱤ ᱫᱷᱚᱨᱚᱢᱮ ᱞᱟᱹᱭ ᱠᱟᱫᱟᱭ᱾ ᱟᱪᱪᱷᱟ, ᱱᱮᱜᱼᱮ ᱱᱤᱝᱠᱟᱹᱱᱟᱜ ᱠᱟᱛᱷᱟ᱾ ᱮᱨᱯᱚᱨ ᱱᱮᱜᱼᱮ ᱱᱤᱛᱚᱜ ᱩᱱᱤᱭᱟᱜ ᱠᱟᱹᱴᱤᱡ ᱡᱤᱱᱤᱥ ᱠᱚᱵᱚᱱ ᱧᱮᱞ ᱞᱮᱜᱮ, ᱪᱮᱫ ᱮ ᱞᱟᱹᱭ ᱦᱚᱴᱚ ᱟᱠᱟᱫ ᱵᱚᱱᱟᱭ᱾ ᱞᱤᱴᱟᱹ ᱜᱚᱰᱮᱛ ᱨᱮᱜᱮ ᱱᱚᱝᱠᱟ ᱱᱟᱦᱟᱜ ᱮ ᱞᱟᱹᱭ ᱠᱟᱫᱟ, ᱠᱟᱹᱭ ᱠᱚ ᱤᱠᱟᱹ ᱧᱟᱢᱚᱜ ᱞᱟᱹᱜᱤᱫ, ᱠᱟᱹᱭ ᱠᱚ ᱤᱠᱟᱹ ᱧᱟᱢᱚᱜ, ᱠᱟᱹᱭ ᱠᱷᱚᱱ ᱤᱠᱟᱹ ᱧᱟᱢᱚᱜ ᱞᱟᱹᱜᱤᱫ, ᱠᱟᱹᱭ ᱠᱚ ᱤᱠᱟᱹ ᱧᱟᱢᱚᱜ ᱞᱟᱹᱜᱤᱫ ᱫᱷᱚᱨᱚᱢ ᱨᱮᱱᱟᱜ ᱠᱟᱨᱵᱟᱨ᱾ ᱫᱷᱚᱨᱚᱢ ᱢᱟᱲᱟᱝ ᱨᱮᱜᱮ ᱞᱟᱹᱭ ᱦᱩᱭᱱᱟ, ᱟᱵᱚᱣᱟᱜ ᱡᱟᱦᱟᱸ ᱱᱤᱛ ᱱᱤᱭᱟᱢ, ᱢᱮᱱᱫᱚ ᱱᱤᱭᱟᱢ ᱟᱪᱟᱨ ᱯᱟᱞᱚᱱ, ᱡᱟᱦᱟᱸ ᱫᱚ ᱯᱚᱵᱤᱛᱨᱚ ᱛᱟᱦᱮᱸ ᱠᱟᱛᱮ ᱡᱟᱦᱟᱸ ᱫᱚ ᱫᱷᱚᱨᱚᱢ ᱰᱟᱦᱟᱨ ᱥᱮᱫ, ᱢᱚᱱᱮ ᱡᱤᱣᱤ ᱪᱮᱛᱟᱱ ᱥᱮᱫ ᱨᱟᱠᱟᱵ ᱤᱫᱤ ᱨᱮᱱᱟᱜ ᱜᱮ ᱫᱷᱚᱨᱚᱢ ᱰᱟᱦᱟᱨ ᱥᱮ ᱫᱷᱚᱨᱚᱢ ᱡᱤᱭᱚᱱ ᱵᱚᱱ ᱢᱮᱛᱟᱜ ᱠᱟᱱᱟ᱾ ᱚᱱᱟ ᱞᱟᱹᱭ ᱠᱟᱱᱟ᱾ ᱛᱟᱦᱚᱞᱮ ᱠᱟᱹᱭ ᱠᱚ ᱤᱠᱟᱹ ᱧᱟᱢᱚᱜ ᱞᱟᱹᱜᱤᱫ ᱫᱷᱚᱨᱚᱢ ᱨᱮᱱᱟᱜ ᱠᱟᱨᱵᱟᱨ, ᱪᱟᱸᱫᱚ ᱜᱟᱲ ᱛᱮ ᱤᱫᱤ ᱨᱤᱱᱤᱡ ᱢᱟᱨᱟᱝ ᱵᱩᱨᱩ ᱨᱟᱭᱵᱟᱨ᱾ ᱪᱟᱸᱫᱚ ᱜᱟᱲ ᱛᱮ ᱡᱩᱫᱤ ᱟᱵᱚ ᱪᱟᱞᱟᱜ, ᱪᱟᱸᱫᱚ ᱜᱟᱲ ᱢᱟᱱᱮ ᱜᱚᱡ ᱯᱚᱨᱮ ᱦᱚᱸ ᱪᱟᱸᱫᱚ ᱜᱟᱲ ᱠᱚ ᱪᱟᱞᱟᱜᱼᱟ, ᱚᱱᱟ ᱫᱚ ᱵᱟᱝ᱾ ᱮᱢᱱᱤ ᱛᱮᱜᱮ ᱱᱟᱭ ᱱᱟᱯᱟᱭ ᱛᱟᱦᱮᱱ ᱞᱟᱹᱜᱤᱫ ᱛᱮ ᱡᱟᱦᱟᱸ ᱪᱟᱸᱫᱚ ᱜᱟᱲ ᱵᱚᱱ ᱢᱮᱱᱟ, ᱫᱷᱚᱨᱚᱢ ᱰᱟᱦᱟᱨ ᱥᱮ ᱫᱷᱚᱨᱚᱢ ᱴᱷᱟᱶ ᱵᱚᱱ ᱢᱮᱱᱟ, ᱚᱱᱮ ᱚᱱᱟ ᱡᱤᱱᱤᱥ᱾ ᱛᱟᱦᱚᱞᱮ ᱫᱷᱚᱨᱚᱢ ᱴᱷᱟᱶ ᱨᱮ ᱛᱟᱦᱮᱱ ᱞᱟᱹᱜᱤᱫ ᱡᱟᱦᱟᱸ, ᱚᱱᱟ ᱞᱟᱹᱜᱤᱫ ᱛᱮᱫᱚ ᱟᱵᱚ ᱢᱟᱨᱟᱝ ᱵᱩᱨᱩ ᱥᱟᱵᱮ ᱜᱮ ᱦᱩᱭᱩᱜᱼᱟ᱾ ᱴᱷᱟᱹᱠᱩᱨ ᱛᱩᱞᱩᱡ ᱩᱱᱤ ᱨᱮᱱᱟᱜ ᱟᱹᱰᱤ ᱢᱮᱱᱟᱜ ᱥᱟᱹᱜᱟᱹᱭ, ᱩᱱᱤ ᱵᱟᱲᱮ ᱥᱟᱵᱮ ᱯᱮ ᱦᱳ ᱯᱟᱨᱟᱝᱜᱚᱛᱮ ᱞᱟᱹᱞᱟᱹᱭ᱾ ᱛᱟᱦᱚᱞᱮ ᱟᱵᱚ ᱡᱮ ᱱᱚᱜᱼᱚᱭ ᱯᱟᱯ ᱨᱮ ᱥᱮ ᱠᱟᱹᱭ ᱨᱮ ᱢᱮᱱᱟᱜ ᱵᱚᱱᱟ, ᱱᱚᱣᱟ ᱠᱷᱚᱡ ᱯᱟᱨᱟᱝᱜᱚᱛ ᱧᱟᱢ ᱞᱟᱹᱜᱤᱫ ᱥᱮ ᱯᱟᱨᱟᱝᱜᱚᱛ ᱰᱟᱦᱟᱨ ᱧᱟᱢ ᱞᱟᱹᱜᱤᱫ ᱛᱮ ᱩᱱᱤ ᱥᱟᱵᱮ ᱦᱩᱭᱩᱜᱼᱟ, ᱩᱱᱤᱜᱮ ᱯᱟᱨᱟᱝᱜᱚᱛᱮ ᱞᱟᱹᱭ ᱟᱵᱚᱱᱟᱭ᱾ ᱟᱞᱚ ᱥᱮᱯᱮ ᱟᱞᱜᱟᱭᱟ ᱟᱯᱮ ᱨᱮᱭᱟᱜ ᱢᱚᱱᱮ, ᱚᱸᱵᱟᱜ ᱠᱟᱛᱮ ᱱᱮᱦᱚᱨᱮ ᱯᱮ ᱡᱟᱣᱜᱮ ᱜᱷᱚᱱᱮ ᱜᱷᱚᱱᱮ᱾ ᱛᱟᱦᱞᱮ ᱩᱱᱤ ᱫᱮᱵᱟ ᱥᱮᱵᱟᱭᱮ, ᱩᱱᱤ ᱱᱮᱦᱚᱨᱟᱭ, ᱚᱱᱟ ᱠᱟᱛᱷᱟ ᱞᱟᱹᱭ ᱦᱩᱭ ᱠᱟᱱᱟ᱾ ᱫᱤᱱ ᱫᱤᱱ ᱛᱮ ᱪᱟᱞᱟᱜ ᱠᱟᱱᱟ, ᱫᱤᱱ ᱫᱚ ᱦᱟᱨᱮ ᱯᱷᱟᱨᱮ, ᱯᱟᱯ ᱨᱮᱜᱮ ᱵᱚᱱ ᱡᱚᱵᱮ ᱟᱠᱟᱱ, ᱯᱟᱯ ᱨᱮᱜᱮ ᱵᱚᱱ ᱡᱚᱵᱮᱜ ᱠᱟᱱᱟ ᱟᱵᱚᱱ ᱵᱟᱨᱮ ᱵᱟᱨᱮ᱾ ᱫᱤᱱ ᱫᱚ ᱵᱟᱝ ᱛᱤᱸᱜᱩ ᱛᱷᱤᱨ ᱛᱟᱦᱮᱱ ᱠᱟᱱᱟ, ᱫᱤᱱ ᱫᱚ ᱪᱟᱞᱟᱜ ᱠᱟᱱᱟ, ᱚᱱᱠᱟ ᱜᱮ ᱫᱤᱱ ᱦᱤᱞᱳᱜ ᱜᱮ ᱯᱟᱯ ᱨᱮ, ᱯᱟᱯ ᱨᱮ, ᱯᱟᱯ ᱨᱮ ᱜᱟᱰᱞᱟᱜ ᱥᱮᱫ ᱜᱮᱵᱚᱱ ᱠᱷᱟᱸᱡᱚ ᱤᱫᱤᱜ ᱠᱟᱱᱟ᱾ ᱵᱟᱹᱱᱩᱜ ᱛᱟᱵᱚᱱ ᱟᱹᱠᱤᱞ ᱫᱤᱥᱟᱹ, ᱢᱮᱫ ᱦᱚᱸ ᱛᱩᱞᱩᱜ ᱜᱮᱭᱟ, ᱦᱚᱲ ᱠᱚ ᱨᱚᱲᱟᱜ ᱠᱟᱛᱷᱟ ᱟᱸᱡᱚᱢ ᱞᱩᱛᱩᱨ ᱠᱟᱞᱟ ᱜᱮᱭᱟ᱾ ᱪᱤᱠᱟᱹ ᱛᱮᱵᱚᱱ ᱛᱟᱲᱟᱢ ᱟᱵᱚ, ᱨᱟᱹᱯᱩᱫ ᱜᱮᱭᱟ ᱠᱟᱴᱟ, ᱥᱟᱱᱟᱢ ᱛᱮᱵᱚᱱ ᱠᱷᱟᱴᱚᱭᱮᱱᱟ, ᱵᱟᱹᱱᱩᱜ ᱟᱴᱟ ᱥᱟᱴᱟ᱾ ᱱᱚᱜᱼᱚ ᱱᱚᱝᱠᱟᱱ ᱟᱵᱚᱣᱟᱜ ᱚᱵᱚᱥᱛᱷᱟ, ᱡᱟᱦᱟᱸ ᱫᱚ ᱥᱩᱵᱷᱚᱡᱤᱛ ᱵᱟᱹᱵᱩᱭ ᱞᱟᱹᱭ ᱟᱹᱫᱤᱧᱟ ᱡᱮ ᱱᱩᱭᱟᱜ ᱥᱚᱢᱟᱡᱽ ᱫᱚᱨᱥᱚᱱ ᱥᱮ ᱫᱚᱨᱥᱚᱱ ᱵᱷᱟᱵᱽᱱᱟ ᱥᱮ ᱫᱷᱚᱨᱚᱢ ᱵᱷᱟᱵᱽᱱᱟ ᱪᱮᱫ, ᱱᱚᱜᱼᱚ ᱱᱚᱸᱰᱮ ᱠᱷᱚᱱᱟᱜ ᱵᱚᱱ ᱧᱟᱢᱮᱫ ᱛᱟᱭᱟ᱾ ᱟᱵᱚ ᱪᱮᱫ ᱞᱮᱠᱟᱱ ᱦᱚᱲ ᱠᱟᱱᱟ ᱵᱚᱱ? ᱟᱹᱠᱤᱞ ᱫᱤᱥᱟᱹ ᱦᱚᱸ ᱵᱟᱹᱱᱩᱜᱼᱟ, ᱢᱮᱫ ᱦᱚᱸ ᱛᱚᱞᱚᱜ ᱜᱮᱭᱟ, ᱛᱩᱞᱩᱜ ᱜᱮᱭᱟ, ᱱᱚᱜᱼᱚ ᱱᱚᱝᱠᱟᱱ ᱠᱟᱛᱷᱟᱭ ᱞᱟᱹᱭ ᱠᱟᱫᱟ᱾ ᱢᱮᱫ ᱛᱮᱦᱚᱸ ᱴᱷᱤᱠ ᱴᱷᱟᱠ ᱵᱟᱵᱚᱱ ᱧᱮᱞ ᱧᱟᱢᱮᱫ ᱠᱚᱣᱟ, ᱱᱚᱝᱠᱟᱱ ᱚᱵᱚᱥᱛᱷᱟ ᱨᱮ ᱢᱮᱱᱟᱜ ᱵᱚᱱᱟ᱾ ᱟᱨ ᱦᱚᱲ ᱠᱚ ᱨᱚᱲᱟᱜ ᱠᱟᱛᱷᱟ ᱟᱸᱡᱚᱢ ᱞᱩᱛᱩᱨ ᱠᱟᱞᱟ ᱜᱮᱭᱟ, ᱞᱩᱛᱩᱨ ᱦᱚᱸ ᱠᱷᱟᱴᱚ ᱜᱮᱭᱟ, ᱞᱩᱛᱩᱨ ᱛᱮᱦᱚᱸ ᱵᱟᱵᱚᱱ ᱟᱸᱡᱚᱢ ᱮᱫᱟ᱾ ᱟᱨ ᱪᱤᱠᱟᱹ ᱛᱮᱵᱚᱱ ᱛᱟᱲᱟᱢᱟ? ᱠᱟᱴᱟ ᱦᱚᱸ ᱨᱟᱹᱯᱩᱫ ᱜᱮᱭᱟ, ᱥᱟᱱᱟᱢᱟᱜ ᱛᱮᱵᱚᱱ ᱠᱷᱟᱴᱚ ᱟᱠᱟᱱᱟ, ᱡᱚᱛᱚᱣᱟᱜ ᱛᱮ ᱱᱚᱜᱼᱚ ᱱᱚᱝᱠᱟ, ᱢᱮᱫ ᱛᱮ, ᱞᱩᱛᱩᱨ ᱛᱮ, ᱡᱟᱸᱜᱟ ᱛᱮ, ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ, ᱡᱚᱛᱚ ᱛᱮ ᱠᱷᱟᱴᱚ ᱪᱟᱵᱟ ᱟᱠᱟᱱᱟ ᱵᱚᱱ᱾ ᱢᱚᱬᱮ ᱠᱚᱠᱚ ᱦᱚᱦᱚᱭᱮᱫᱟ, ᱵᱟᱝ ᱵᱚ ᱞᱩᱛᱩᱨ ᱮᱫᱟ᱾ ᱡᱟᱦᱮᱨ ᱵᱩᱲᱦᱤ ᱜᱟᱹᱣᱤᱡ ᱨᱮᱦᱚᱸ ᱵᱟᱝ ᱵᱚ ᱠᱚᱭᱚᱜ ᱮᱫᱟ᱾ ᱟᱸᱫᱤᱫ ᱫᱩᱸᱫᱤᱫ ᱵᱚᱭᱦᱟ ᱡᱚᱛᱚ ᱯᱟᱯ ᱛᱮᱜᱮ ᱵᱚᱱ ᱜᱷᱳᱨᱚᱜ, ᱫᱷᱚᱨᱚᱢ ᱪᱟᱸᱫᱚᱭ ᱦᱚᱦᱚᱭ ᱨᱮᱦᱚᱸ ᱵᱟᱝ ᱚᱸᱰᱮ ᱵᱚ ᱥᱳᱨᱳᱜ᱾ ᱛᱟᱦᱞᱮ ᱢᱚᱬᱮ ᱠᱚ, ᱮᱱᱛᱚ ᱱᱟᱦᱟᱜ ᱵᱚᱸᱜᱟ ᱵᱩᱨᱩ, ᱢᱟᱲᱟᱝ ᱨᱤᱧ ᱞᱟᱹᱭ ᱠᱮᱫᱟ, ᱵᱚᱸᱜᱟ ᱵᱩᱨᱩ ᱥᱟᱶ ᱢᱟᱹᱱᱢᱤᱭᱟᱜ ᱥᱟᱹᱜᱟᱹᱭ ᱪᱮᱫ ᱞᱮᱠᱟ, ᱱᱚᱸᱰᱮ ᱠᱷᱚᱱ ᱜᱮᱵᱚᱱ ᱧᱟᱢᱟ᱾ ᱢᱚᱬᱮ ᱠᱚᱠᱚ ᱦᱚᱦᱚᱭᱮᱫᱟ, ᱦᱚᱦᱚ ᱟᱵᱚᱱ ᱠᱟᱱᱟ ᱠᱚ ᱱᱟᱯᱟᱭ ᱰᱟᱦᱟᱨ, ᱫᱷᱚᱨᱚᱢ ᱰᱟᱦᱟᱨ ᱥᱮᱫ ᱪᱟᱪᱚᱜ ᱞᱟᱹᱜᱤᱫ, ᱢᱮᱱᱠᱷᱟᱱ ᱵᱟᱝ ᱵᱚ ᱞᱩᱛᱩᱨ ᱮᱫᱟ, ᱞᱩᱛᱩᱨ ᱢᱟ ᱠᱷᱟᱴᱚ ᱜᱮᱛᱟ ᱵᱚᱱᱟ᱾ ᱛᱟᱨᱯᱚᱨᱮ ᱞᱟᱹᱭ ᱦᱩᱭ ᱠᱟᱱᱟ, ᱟᱸᱫᱤ ᱡᱟᱦᱮᱨ ᱵᱩᱲᱦᱤ ᱜᱟᱹᱣᱤᱡ ᱮᱫᱟ, ᱚᱱᱛᱮ ᱦᱚᱸ ᱵᱟᱵᱚᱱ ᱠᱚᱭᱚᱜ ᱮᱫᱟ᱾ ᱢᱟᱲᱟᱝ ᱨᱮᱜᱮ ᱞᱟᱹᱭ ᱦᱩᱭ ᱠᱟᱱᱟ, ᱟᱵᱚᱣᱟᱜ ᱢᱮᱫ ᱫᱚ ᱛᱩᱞᱩᱜ ᱜᱮᱭᱟ, ᱢᱟᱱᱮ ᱛᱚᱞᱚᱜ ᱜᱮᱭᱟ, ᱛᱚᱞᱚᱜ ᱜᱮᱭᱟ, ᱢᱟᱱᱮ ᱴᱷᱤᱠ ᱴᱷᱟᱠ ᱵᱟᱵᱚᱱ ᱧᱮᱞ ᱧᱟᱢᱟ᱾ ᱛᱟᱦᱞᱮ ᱱᱚᱜᱼᱚ ᱱᱚᱝᱠᱟ ᱟᱸᱫᱤᱫ ᱫᱩᱸᱫᱤᱫ ᱵᱚᱭᱦᱟ ᱡᱚᱛᱚ ᱯᱟᱯ ᱛᱮᱜᱮ ᱵᱚᱱ ᱜᱷᱳᱨᱚᱜᱼᱟ᱾ ᱦᱟᱱᱮ ᱢᱟᱲᱟᱝ ᱨᱮᱜᱮ ᱞᱟᱹᱭ ᱦᱩᱭᱱᱟ, ᱫᱤᱱ ᱫᱤᱱ ᱯᱟᱯ ᱨᱮᱜᱮ ᱵᱚᱱ ᱠᱷᱟᱸᱡᱚᱜ ᱠᱟᱱᱟ, ᱯᱟᱯ ᱨᱮᱜᱮ ᱵᱚᱱ ᱠᱷᱟᱸᱡᱚᱜ ᱠᱟᱱᱟ᱾ ᱛᱟᱦᱞᱮ ᱯᱟᱯ ᱨᱮ ᱜᱷᱳᱨ ᱪᱟᱵᱟᱜ ᱠᱟᱱᱟ ᱵᱚᱱ᱾ ᱟᱨ ᱫᱷᱚᱨᱚᱢ ᱪᱟᱸᱫᱚ, ᱫᱷᱚᱨᱚᱢ ᱢᱮᱱᱛᱮ ᱫᱚ, ᱫᱷᱚᱨᱚᱢ ᱪᱟᱸᱫᱚ ᱢᱮᱱᱛᱮ ᱫᱚ ᱥᱤᱥᱤᱨᱡᱟᱹᱣᱤᱡ ᱡᱩᱫᱤ ᱵᱚᱱ ᱵᱩᱡᱷᱟᱹᱭᱟ, ᱛᱟᱦᱞᱮ ᱩᱱᱤ ᱦᱚᱦᱚ ᱟᱵᱚᱱ ᱠᱟᱱᱟ, ᱚᱸᱰᱮ ᱫᱚ ᱵᱟᱝ ᱵᱚᱱ ᱥᱩᱨᱩᱜ ᱠᱟᱱᱟ᱾ ᱮᱨᱯᱚᱨᱮ ᱟᱥᱚᱞ ᱠᱟᱛᱷᱟᱭ ᱞᱟᱹᱭᱫᱟᱭ, ᱯᱟᱯ ᱛᱮ ᱠᱟᱬᱟ ᱞᱩᱛᱩᱨ ᱠᱟᱞᱟ ᱨᱟᱹᱯᱩᱫ ᱠᱟᱴᱟ ᱦᱚᱲᱟᱜ, ᱢᱟᱨᱟᱝ ᱵᱩᱨᱩ ᱥᱚᱦᱚᱫ ᱵᱮᱜᱚᱨ ᱵᱟᱝᱜᱮ ᱱᱮᱦᱚᱨ ᱠᱚᱲᱦᱟᱜ᱾ ᱵᱟᱝᱜᱮ ᱜᱚᱲᱟᱜᱼᱟ᱾ ᱛᱟᱦᱞᱮ ᱚᱱᱮ ᱡᱟᱦᱟᱸ ᱛᱤᱱᱟᱹᱜ ᱱᱚᱰᱮ ᱦᱟᱹᱵᱤᱡ ᱵᱚᱱ ᱞᱟᱹᱭ ᱠᱮᱫᱟ, ᱱᱚᱰᱮ ᱠᱷᱚᱡ ᱜᱮᱭ ᱞᱟᱹᱭᱫᱟ ᱯᱟᱯ ᱛᱮ, ᱯᱟᱯ ᱛᱮ ᱢᱟᱱᱮ ᱠᱟᱹᱭ ᱛᱮ ᱠᱟᱬᱟᱣ ᱠᱟᱱᱟ ᱵᱚᱱ, ᱠᱟᱹᱭ ᱛᱮ ᱥᱮ ᱯᱟᱯ ᱛᱮ ᱞᱩᱛᱩᱨ ᱠᱟᱞᱟ ᱟᱠᱟᱱᱟ, ᱢᱟᱱᱮ ᱠᱷᱟᱴᱚ ᱟᱠᱟᱱᱟ᱾ ᱚᱱᱟ ᱯᱟᱯ ᱛᱮᱜᱮ ᱡᱟᱸᱜᱟ ᱦᱚᱸ ᱢᱟᱱᱮ ᱨᱟᱹᱯᱩᱫ ᱠᱟᱴᱟ ᱜᱮᱭᱟ, ᱢᱟᱱᱮ ᱚᱠᱟ ᱥᱮᱫ ᱦᱚᱸ ᱵᱟᱵᱚᱱ ᱛᱟᱲᱟᱢ ᱞᱟᱦᱟ ᱫᱟᱲᱮᱭᱟᱜᱼᱟ᱾ ᱴᱷᱤᱠ ᱜᱮᱭᱟ? ᱱᱚᱜᱼᱚ ᱱᱚᱝᱠᱟᱱ ᱚᱵᱚᱥᱛᱷᱟ ᱠᱷᱚᱱ ᱡᱩᱫᱤ ᱟᱵᱚ ᱵᱚᱱ ᱱᱮᱦᱚᱨᱟ, ᱢᱮᱱᱫᱚ ᱫᱷᱚᱨᱚᱢ ᱰᱟᱦᱟᱨ ᱥᱮᱫ ᱡᱩᱫᱤ ᱵᱚᱱ ᱛᱟᱲᱟᱢ ᱞᱟᱹᱜᱤᱫᱚᱜᱼᱟ ᱥᱮ ᱞᱟᱦᱟᱜ ᱞᱟᱹᱜᱤᱫᱚᱜᱼᱟ, ᱛᱟᱦᱚᱞᱮ ᱢᱟᱨᱟᱝ ᱵᱩᱨᱩ ᱥᱟᱵᱮ ᱦᱩᱭᱩᱜ ᱛᱟᱵᱚᱱᱟ᱾ ᱢᱟᱨᱟᱝ ᱵᱩᱨᱩ ᱥᱚᱦᱚᱫ ᱵᱮᱜᱚᱨ, ᱩᱱᱤᱭᱟᱜ ᱜᱚᱲᱚ ᱥᱚᱯᱚᱦᱚᱫ ᱵᱟᱵᱚᱱ ᱧᱟᱢ ᱞᱮᱠᱷᱟᱱ ᱟᱵᱚ ᱵᱟᱵᱚᱱ ᱞᱟᱦᱟ ᱫᱟᱲᱮᱭᱟᱜᱼᱟ᱾ ᱫᱷᱚᱨᱚᱢ ᱰᱟᱦᱟᱨ ᱛᱟᱲᱟᱢ ᱫᱚ ᱟᱸᱡᱷᱟᱴ ᱜᱮᱛᱟᱵᱚᱱᱟ᱾ ᱟᱨ ᱱᱚᱜᱼᱚ ᱱᱚᱣᱟ ᱠᱟᱛᱷᱟ ᱫᱚ ᱡᱚᱢᱥᱤᱢ ᱵᱤᱱᱛᱤ ᱨᱮᱦᱚᱸ ᱱᱚᱝᱠᱟᱱᱟᱜ ᱧᱟᱢ ᱟᱠᱟᱱᱟ᱾ ᱟᱥᱟ ᱠᱚᱨᱤ ᱟᱸᱡᱚᱢ ᱵᱟᱲᱟ ᱟᱠᱟᱫᱟ ᱯᱮ ᱥᱮ ᱟᱥᱟ ᱠᱚᱨᱤ ᱟᱸᱡᱚᱢ ᱟᱠᱟᱫᱟ ᱯᱮ᱾ ᱟᱹᱰᱤ ᱟᱹᱰᱤ ᱡᱟᱭᱜᱟ ᱠᱚᱨᱮ ᱫᱷᱚᱨᱚᱢ ᱜᱩᱨᱩ ᱠᱚᱠᱚ ᱞᱟᱹᱭᱮᱫ ᱜᱮᱭᱟ ᱠᱚ, ᱟᱵ ᱧᱟᱢ ᱵᱮᱡᱟ ᱦᱩᱛᱩᱢ ᱧᱟᱢ, ᱢᱟᱱᱮ ᱞᱟᱭ ᱞᱟᱠᱷ ᱢᱟᱹᱱᱢᱤ ᱟᱹᱲᱟᱹᱭᱟᱹᱛ ᱠᱟᱱᱟᱭ, ᱟᱹᱲᱟᱹᱭ ᱦᱟᱛ ᱠᱟᱱᱟᱭ, ᱱᱚᱝᱠᱟ ᱦᱚᱸᱠᱚ ᱞᱟᱹᱭᱫᱟ᱾ ᱞᱟᱭ ᱞᱟᱠᱷ ᱢᱟᱹᱱᱢᱤ ᱟᱹᱲᱭᱟᱹᱛ ᱠᱟᱱᱟᱭ, ᱟᱵ ᱧᱟᱢ ᱵᱮᱡᱟ ᱦᱩᱛᱩᱢ ᱧᱟᱢ ᱵᱚᱰᱟ ᱱᱟᱲᱠᱟ ᱧᱟᱢ ᱪᱮᱰᱮ, ᱡᱟᱹᱛᱤ ᱠᱤᱱ ᱛᱤᱨᱭᱳ ᱥᱟᱠᱣᱟ ᱠᱤᱱ ᱜᱚᱪᱚ, ᱱᱚᱜᱼᱚ ᱱᱚᱝᱠᱟᱱᱟᱜ ᱢᱮᱱᱟᱜᱼᱟ, ᱡᱟᱦᱟᱸ ᱫᱚ ᱟᱵ ᱧᱟᱢ ᱵᱮᱸᱡᱟ, ᱵᱮᱸᱡᱟᱜ ᱠᱟᱱᱟ ᱵᱚᱱ, ᱡᱟᱦᱟᱸ ᱵᱮᱸᱡᱟ ᱟᱵ ᱞᱮᱱᱠᱷᱟᱡ ᱥᱮ ᱢᱮᱫ ᱥᱟᱯᱷᱟᱜᱼᱟ, ᱱᱚᱜᱼᱚ ᱱᱚᱝᱠᱟᱱᱟᱜ ᱠᱟᱛᱷᱟ ᱠᱚ ᱢᱮᱱᱟᱜᱼᱟ᱾ ᱱᱚᱣᱟ ᱱᱩᱭ ᱫᱚ ᱮᱴᱟᱜ ᱨᱚᱠᱚᱢ ᱛᱮ ᱱᱚᱰᱮ ᱞᱟᱹᱭ ᱟᱠᱟᱫ ᱵᱚᱱᱟᱭ᱾ ᱱᱚᱣᱟ ᱠᱟᱛᱷᱟ ᱜᱮ ᱢᱤᱫᱴᱤᱡ ᱠᱟᱛᱷᱟ ᱱᱚᱰᱮ ᱪᱮᱫ ᱵᱚᱱ ᱧᱮᱞ ᱠᱮᱫᱟ? ᱟᱹᱠᱤᱞ ᱫᱤᱥᱟᱹ ᱵᱟᱹᱱᱩᱜ ᱛᱟᱵᱚᱱ, ᱢᱮᱫ ᱦᱚᱸ ᱛᱚᱞᱚᱜ ᱜᱮᱭᱟ᱾ ᱱᱚᱣᱟ ᱠᱟᱛᱷᱟ ᱠᱷᱚᱱ ᱢᱤᱫᱴᱤᱡ ᱮᱴᱟᱜ ᱠᱟᱛᱷᱟᱭ ᱞᱟᱹᱭ ᱠᱟᱫᱟᱭ ᱱᱟᱦᱟᱜ, ᱱᱚᱣᱟ ᱨᱮᱱᱟᱜ ᱥᱟᱶ ᱥᱟᱶ ᱜᱮ ᱢᱮᱱᱫᱟᱭ, ᱯᱟᱯ ᱨᱮᱵᱚᱱ ᱦᱚᱡᱟᱝ ᱟᱠᱟᱱ, ᱨᱮᱸᱜᱮᱡ ᱛᱮᱵᱚᱱ ᱡᱚᱵᱮ ᱟᱠᱟᱱ, ᱥᱟᱱᱟᱢ ᱛᱮᱜᱮ ᱟᱵᱚᱱ ᱟᱹᱰᱤ ᱜᱮᱵᱚᱱ ᱱᱟᱪᱟᱨ, ᱵᱚᱭᱦᱟ ᱟᱹᱫᱤᱵᱟᱹᱥᱤ ᱢᱚᱱᱮ ᱛᱮᱵᱚᱱ ᱵᱤᱪᱟᱹᱨ᱾ ᱯᱟᱯ ᱨᱮ, ᱱᱚᱣᱟ ᱠᱟᱛᱷᱟ ᱫᱚ ᱢᱟᱲᱟᱝ ᱨᱮᱜᱮ ᱞᱟᱹᱭ ᱦᱩᱭ ᱠᱟᱱᱟ, ᱨᱮᱸᱜᱮᱡ ᱛᱮ, ᱡᱚᱛᱚ ᱛᱮᱜᱮ ᱟᱵᱚ ᱱᱟᱪᱟᱨ ᱟᱠᱟᱱᱟ ᱵᱚᱱ ᱟᱨ ᱯᱟᱯ ᱨᱮᱜᱮ ᱢᱮᱱᱟᱜ ᱵᱚᱱᱟ, ᱯᱟᱯ ᱨᱮᱜᱮ ᱠᱷᱟᱸᱡᱚ ᱠᱟᱛᱮ ᱢᱮᱱᱟᱜ ᱵᱚᱱᱟ᱾ ᱱᱮᱜᱼᱮ ᱱᱤᱛᱚᱜ ᱠᱟᱹᱴᱤᱡ ᱫᱷᱮᱭᱟᱱ ᱦᱟᱛᱟᱣ ᱯᱮ, ᱠᱟᱹᱴᱤᱡ ᱟᱸᱡᱚᱢ ᱯᱮ᱾ ᱱᱚᱜᱼᱚ ᱱᱚᱰᱮ ᱫᱷᱚᱨᱚᱢ ᱰᱟᱦᱟᱨ ᱯᱤᱪᱷᱟᱹᱭᱟᱵᱚᱱ, ᱪᱟᱸᱫᱚ ᱵᱚᱸᱜᱟ ᱧᱩᱢᱮᱭᱟᱵᱚᱱ, ᱵᱚᱭᱦᱟ ᱢᱚᱱᱮ ᱨᱮᱫᱚ ᱫᱚᱦᱚᱭᱟᱵᱚᱱ ᱥᱟᱹᱜᱟᱹᱭ, ᱛᱚᱵᱮ ᱨᱮᱛᱚ ᱪᱟᱸᱫᱚ ᱵᱚᱸᱜᱟ ᱯᱟᱨᱟᱝᱜᱚᱛᱮ ᱞᱟᱹᱞᱟᱹᱭ᱾ ᱱᱤᱛᱚᱜ ᱫᱚ ᱪᱟᱸᱫᱚ ᱵᱚᱸᱜᱟ ᱥᱮᱫ ᱤᱫᱤ ᱠᱟᱫᱟᱭ᱾ ᱴᱷᱤᱠ ᱜᱮᱭᱟ, ᱫᱷᱚᱨᱚᱢ ᱰᱟᱦᱟᱨ ᱯᱤᱪᱷᱟᱹ ᱦᱩᱭᱩᱜ ᱛᱟᱵᱚᱱᱟ, ᱪᱟᱸᱫᱚ ᱵᱚᱸᱜᱟ ᱧᱩᱢᱮ ᱦᱩᱭᱩᱜᱼᱟ᱾ ᱮᱴᱟᱜ ᱮᱴᱟᱜ ᱫᱷᱚᱨᱚᱢ ᱨᱮᱫᱚ ᱵᱚᱱ ᱧᱮᱞ ᱟᱠᱟᱫ ᱠᱚᱣᱟ ᱥᱟᱨᱟ ᱜᱷᱟᱹᱲᱤᱡ ᱪᱟᱸᱫᱚ ᱵᱚᱸᱜᱟ ᱠᱚ ᱧᱩᱢᱮᱭᱟ, ᱦᱮᱸ, ᱟᱵᱚ ᱧᱩᱢ ᱞᱟᱜᱟᱣ ᱵᱚᱱᱟ᱾ ᱛᱚᱵᱮ ᱟᱹᱱᱤᱡ ᱟᱵᱚ ᱪᱟᱸᱫᱚ ᱵᱚᱸᱜᱟ ᱯᱟᱨᱟᱝᱜᱚᱛᱮ ᱞᱟᱹᱭ ᱟᱵᱚᱱᱟ᱾ ᱮᱨᱯᱚᱨᱮ ᱱᱟᱦᱟᱜ ᱡᱟᱦᱟᱸ ᱢᱟᱲᱟᱝ ᱠᱟᱛᱷᱟ ᱵᱚᱱ ᱞᱟᱹᱭ ᱠᱮᱫᱟ, ᱪᱮᱫ ᱵᱚᱱ ᱞᱟᱹᱭ ᱠᱮᱫᱟ? ᱟᱹᱠᱤᱞ ᱫᱤᱥᱟᱹ ᱵᱟᱹᱱᱩᱜ ᱛᱟᱵᱚᱱ, ᱢᱮᱫ ᱦᱚᱸ ᱛᱩᱞᱩᱜ ᱜᱮᱭᱟ᱾ ᱱᱚᱜᱼᱚ ᱱᱚᱣᱟ ᱠᱟᱛᱷᱟ ᱠᱷᱚᱱ ᱱᱚᱰᱮ ᱪᱮᱫ ᱮ ᱞᱟᱹᱭ ᱞᱮᱫᱟ? ᱟᱹᱠᱤᱞ ᱫᱷᱚᱨᱚᱢ ᱫᱚᱦᱚᱭᱟᱵᱚᱱ, ᱱᱟᱹᱠᱤᱞ ᱫᱤᱥᱟᱹ ᱨᱚᱦᱚᱭᱟᱵᱚᱱ, ᱢᱟᱹᱱᱢᱤ ᱢᱚᱱᱮ ᱨᱮ, ᱢᱟᱹᱱᱢᱤ ᱢᱚᱱᱮ ᱫᱚᱨᱮ ᱫᱮᱞᱟ ᱦᱚᱵᱚᱱ ᱟᱹᱪᱩᱨ᱾ ᱢᱟᱹᱱᱢᱤ ᱢᱚᱱᱮ ᱱᱟᱦᱟᱜ ᱟᱹᱪᱩᱨᱟᱵᱚᱱ᱾ ᱟᱨ ᱪᱤᱠᱟᱹᱭᱟᱵᱚᱱ? ᱟᱹᱠᱤᱞ ᱫᱷᱚᱨᱚᱢ ᱫᱚᱦᱚᱭᱟᱵᱚᱱ, ᱟᱹᱠᱤᱞ ᱫᱷᱚᱨᱚᱢ᱾ ᱟᱹᱠᱤᱞ ᱫᱷᱚᱨᱚᱢ ᱥᱮ ᱫᱷᱚᱨᱚᱢ ᱪᱮᱛᱟᱱ ᱟᱹᱠᱤᱞ ᱟᱵᱚ ᱫᱚᱦᱚᱭᱟᱵᱚᱱ, ᱟᱹᱠᱤᱞ ᱫᱤᱥᱟᱹ ᱨᱚᱦᱚᱭᱟᱵᱚᱱ᱾ ᱱᱤᱛᱚᱜ ᱫᱚ ᱪᱮᱫ ᱮ ᱞᱟᱹᱭᱫᱟ? ᱱᱚᱣᱟ ᱠᱚ ᱟᱵᱚ ᱨᱚᱦᱚᱭ ᱤᱫᱤ ᱦᱩᱭᱩᱜᱼᱟ, ᱢᱟᱱᱮ ᱟᱨᱡᱟᱣ ᱟᱵᱚᱱ᱾ ᱥᱩᱞᱩᱠ ᱛᱟᱦᱮᱱᱟᱵᱚᱱ, ᱡᱤᱣᱤ ᱛᱮᱵᱚᱱ ᱢᱟᱹᱦᱩᱨ᱾ ᱥᱩᱞᱩᱠ ᱛᱟᱦᱮᱸ ᱠᱟᱛᱮ, ᱥᱩᱠ ᱥᱩᱞᱩᱠ, ᱥᱩᱞᱩᱠ ᱢᱮᱱᱫᱚ ᱥᱟᱱᱛᱤ, ᱡᱟᱦᱟᱸ ᱥᱟᱱᱛᱤ ᱛᱟᱦᱮᱸ ᱠᱟᱛᱮ ᱟᱵᱚ ᱡᱤᱣᱤ ᱵᱚᱱ ᱢᱟᱹᱦᱩᱨᱟ᱾ ᱢᱟᱹᱦᱩᱨ ᱢᱮᱱᱛᱮ ᱫᱚ ᱪᱮᱫ ᱵᱩᱡᱷᱟᱹᱜᱼᱟ? ᱡᱟᱦᱟᱸ ᱫᱚ ᱪᱷᱚᱴᱯᱚᱴ ᱫᱚ ᱵᱟᱝ, ᱢᱤᱫᱴᱤᱡ ᱛᱷᱟᱢ ᱜᱷᱟᱹᱲᱤ, ᱢᱤᱫᱴᱤᱡ ᱥᱩᱥᱛᱷᱚ, ᱡᱟᱦᱟᱸ ᱫᱚᱠᱚ ᱞᱟᱹᱭᱟ ᱥᱛᱷᱤᱛᱤ, ᱱᱚᱜᱼᱚ ᱱᱚᱝᱠᱟᱱᱟᱜ ᱠᱟᱛᱷᱟ᱾ ᱚᱱᱟ ᱠᱷᱟᱹᱛᱤᱨ ᱪᱮᱫ ᱮ ᱞᱟᱹᱭ ᱠᱟᱫᱟ? ᱛᱤ ᱡᱟᱸᱜᱟ ᱛᱮ ᱠᱟᱹᱢᱤ ᱡᱚᱝ ᱢᱮ, ᱢᱚᱱᱮ ᱢᱚᱱᱮ ᱛᱮ ᱵᱟᱵᱟ ᱧᱩᱢᱮ ᱢᱮ, ᱟᱞᱚ ᱦᱚᱸᱯᱮ ᱜᱟᱹᱯᱷᱤᱞᱟ ᱥᱮ, ᱪᱟᱸᱫᱚ ᱦᱤᱨᱞᱟᱹ ᱥᱟᱵ ᱯᱮ ᱥᱮ, ᱫᱷᱚᱨᱚᱢ ᱦᱚᱸ ᱩᱯᱟᱹᱭ ᱯᱮ ᱥᱮ᱾ ᱫᱷᱚᱨᱚᱢ ᱠᱟᱛᱷᱟ ᱫᱚ ᱢᱟᱲᱟᱝ ᱨᱮᱜᱮ ᱵᱚᱱ ᱞᱟᱹᱭ ᱠᱮᱫᱟ, ᱪᱮᱫ ᱞᱟᱹᱜᱤᱫ ᱫᱷᱚᱨᱚᱢ ᱠᱟᱨᱵᱟᱨ? ᱯᱟᱯ ᱠᱷᱚᱱ ᱥᱮ ᱠᱟᱹᱭ ᱠᱷᱚᱱ ᱫᱩᱜ ᱫᱟᱨᱟᱢ ᱧᱟᱢ ᱞᱟᱹᱜᱤᱫ ᱫᱷᱚᱨᱚᱢ ᱨᱮᱱᱟᱜ ᱠᱟᱨᱵᱟᱨ ᱥᱮ ᱫᱷᱚᱨᱚᱢ ᱰᱟᱦᱟᱨ ᱥᱮ ᱫᱷᱚᱨᱚᱢ ᱰᱟᱦᱟᱨ ᱛᱮ ᱛᱟᱲᱟᱢ ᱢᱟᱵᱚᱱ ᱥᱮ ᱫᱷᱚᱨᱚᱢ ᱡᱤᱭᱚᱱ ᱠᱷᱟᱸᱰᱟᱣ ᱟᱵᱚᱱ᱾ ᱱᱚᱜᱼᱚ ᱱᱚᱣᱟ ᱠᱷᱟᱹᱛᱤᱨ ᱫᱷᱚᱨᱚᱢ ᱩᱯᱟᱹᱭ ᱦᱩᱭᱩᱜᱼᱟ, ᱫᱷᱚᱨᱚᱢ ᱩᱯᱟᱹᱭ ᱠᱟᱛᱷᱟᱭ ᱞᱟᱹᱭ ᱠᱟᱫᱟ᱾ ᱟᱨ ᱥᱟᱨᱟ ᱠᱷᱚᱱ ᱜᱮ ᱠᱟᱹᱢᱤ ᱢᱮ, ᱛᱤ ᱡᱟᱸᱜᱟ ᱛᱮ ᱠᱟᱹᱢᱤ ᱢᱮ, ᱠᱟᱹᱢᱤ ᱠᱟᱹᱢᱤ ᱛᱮ ᱢᱚᱱᱮ ᱢᱚᱱᱮ ᱛᱮ ᱟᱵᱚ ᱵᱟᱵᱟ ᱵᱚᱱ ᱧᱩᱢᱮ, ᱪᱟᱸᱫᱚ ᱵᱟᱵᱟ᱾ ᱱᱚᱜᱼᱚ ᱱᱚᱣᱟ ᱠᱟᱛᱷᱟᱭ ᱞᱟᱹᱭ ᱠᱟᱫᱟᱭ᱾ ᱟᱨᱦᱚᱸ ᱢᱮᱱᱟᱜᱼᱟ, ᱡᱟᱦᱟᱸ ᱫᱚ ᱪᱮᱫ ᱮ ᱞᱟᱹᱭ ᱠᱟᱫᱟ ᱩᱱᱤ? ᱪᱟᱸᱫᱚ ᱵᱚᱸᱜᱟ ᱡᱤᱣᱤ ᱟᱵᱚᱱᱟᱭ, ᱢᱟᱨᱟᱝ ᱵᱩᱨᱩ ᱜᱚᱲᱟ ᱟᱵᱚᱱᱟᱭ, ᱡᱟᱦᱮᱨ ᱮᱨᱟ ᱯᱟᱯ ᱫᱚ ᱡᱚᱜᱟᱭ, ᱢᱚᱬᱮ ᱠᱚᱫᱚ ᱦᱚᱲᱢᱚ ᱡᱚᱛᱚᱱᱟᱭ᱾ ᱴᱷᱤᱠ ᱜᱮᱭᱟ, ᱱᱚᱜᱼᱚ ᱱᱚᱣᱟ ᱨᱮᱦᱚᱸ ᱱᱩᱭ ᱟᱨᱚ ᱟᱵᱚ ᱚᱱᱮ ᱡᱟᱦᱟᱸᱧ ᱞᱟᱹᱭ ᱠᱮᱫ, ᱢᱟᱹᱱᱢᱤ ᱥᱟᱶᱛᱮ ᱵᱚᱸᱜᱟ ᱵᱩᱨᱩ ᱠᱚᱣᱟᱜ ᱪᱮᱫ ᱥᱟᱹᱜᱟᱹᱭ, ᱱᱚᱰᱮ ᱯᱮᱭᱟ ᱵᱚᱸᱜᱟ ᱵᱩᱨᱩᱣᱟᱜ ᱥᱟᱹᱜᱟᱹᱭ ᱧᱮᱞᱚᱜ ᱠᱟᱱᱟ᱾ ᱪᱮᱫ? ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱱᱩᱠᱩ ᱥᱚᱸᱜᱮ ᱪᱮᱫ ᱞᱮᱠᱟ ᱥᱟᱹᱜᱟᱹᱭ ᱛᱟᱵᱚᱱ, ᱱᱚᱣᱟ ᱜᱮ ᱱᱚᱰᱮ ᱞᱟᱹᱭ ᱦᱩᱭ ᱠᱟᱱᱟ᱾ ᱪᱟᱸᱫᱚ ᱵᱚᱸᱜᱟ ᱢᱟ ᱡᱤᱣᱤ ᱮᱢ ᱟᱠᱟᱫ ᱵᱚᱱᱟᱭ, ᱡᱚᱢᱥᱤᱢ ᱵᱤᱱᱛᱤ ᱠᱚᱨᱮ ᱯᱮ ᱟᱸᱡᱚᱢ ᱟᱠᱟᱫᱟ, ᱟᱸᱡᱚᱢ ᱟᱠᱟᱫᱟ ᱵᱚᱱ ᱡᱚᱛᱚ ᱦᱚᱲ᱾ ᱛᱚ ᱟᱵᱚ ᱡᱤᱣᱤ ᱡᱟᱦᱟᱸᱭ ᱮᱢ ᱟᱠᱟᱫ ᱵᱚᱱᱟᱭ, ᱡᱤᱣᱤ ᱮᱢ ᱠᱟᱛᱮ ᱚᱠᱚᱭᱮ ᱦᱟᱨᱟ ᱵᱩᱨᱩᱭᱮᱫ ᱵᱚᱱᱟ, ᱜᱚᱲᱟᱣᱮᱫ ᱵᱚᱱᱟᱭ ᱚᱠᱚᱭ? ᱢᱟᱨᱟᱝ ᱵᱩᱨᱩ ᱜᱚᱲᱟᱣᱮᱫ ᱵᱚᱱᱟᱭ, ᱦᱟᱨᱟ ᱵᱩᱨᱩᱭᱮᱫ ᱵᱚᱱᱟᱭ, ᱯᱟᱞᱚᱱ, ᱡᱟᱦᱟᱸ ᱫᱚ ᱯᱟᱞᱚᱱ, ᱞᱟᱞᱚᱱ ᱯᱟᱞᱚᱱ ᱡᱟᱦᱟᱸ ᱫᱚ ᱵᱟᱝᱞᱟ ᱛᱮᱠᱚ ᱢᱮᱱᱮᱫ, ᱡᱟᱦᱟᱸ ᱫᱚ ᱟᱵᱚ ᱵᱚᱱ ᱧᱮᱞ ᱟᱠᱟᱫᱟ ᱯᱤᱞᱪᱩ ᱦᱟᱲᱟᱢ ᱯᱤᱞᱪᱩ ᱵᱩᱲᱦᱤ ᱦᱟᱨᱟ ᱵᱩᱨᱩ ᱟᱠᱟᱫ ᱠᱤᱱᱟᱹᱭ᱾ ᱴᱷᱤᱠ ᱜᱮᱭᱟ, ᱛᱟᱦᱚᱞᱮ ᱱᱚᱰᱮ ᱵᱟᱨ ᱦᱚᱲᱟᱜ ᱵᱚᱱ ᱧᱟᱢ ᱠᱮᱫᱟ᱾ ᱡᱟᱦᱮᱨ ᱮᱨᱟ ᱫᱚ ᱪᱮᱫ ᱯᱟᱯ ᱮ ᱡᱚᱜᱟ? ᱯᱟᱯ, ᱡᱩᱫᱤ ᱟᱵᱚᱣᱟᱜ ᱠᱟᱹᱭ, ᱚᱱᱮ ᱠᱟᱹᱭ ᱠᱟᱛᱷᱟ ᱠᱚ ᱧᱟᱢ ᱠᱮᱫᱟ ᱵᱚᱱ, ᱠᱟᱹᱭ ᱯᱟᱯ ᱦᱩᱭᱩᱜ ᱠᱟᱱᱟ, ᱚᱱᱮ ᱚᱱᱟ ᱠᱚ ᱡᱩᱫᱤ ᱟᱵᱚ ᱨᱟᱲᱟ ᱥᱮ ᱢᱩᱠᱛᱤ ᱵᱚᱱ ᱧᱟᱢᱟ, ᱛᱟᱦᱚᱞᱮ ᱡᱟᱦᱮᱨ ᱮᱨᱟ ᱫᱷᱮᱭᱟᱣ ᱥᱟᱫᱷᱟᱣ ᱦᱩᱭᱩᱜᱼᱟ᱾ ᱴᱷᱤᱠ ᱜᱮᱭᱟ, ᱡᱟᱦᱮᱨ ᱮᱨᱟ ᱯᱟᱯ ᱮ ᱡᱚᱜᱟᱭ, ᱯᱟᱯ, ᱡᱟᱦᱟᱸ ᱛᱤᱱᱟᱹᱜ ᱯᱟᱯ ᱦᱩᱭᱩᱜ, ᱩᱱᱤ ᱡᱩᱫᱤ ᱵᱚᱱ ᱫᱷᱮᱭᱟᱣ ᱥᱟᱫᱷᱟᱣᱮᱭᱟ, ᱛᱟᱦᱚᱞᱮ ᱯᱟᱯ ᱠᱷᱚᱱᱟᱜ ᱟᱵᱚ ᱨᱟᱲᱟ ᱵᱚᱱ ᱧᱟᱢᱟ᱾ ᱟᱨ ᱪᱮᱫ ᱞᱟᱹᱭ ᱦᱩᱭ ᱠᱟᱱᱟ? ᱢᱚᱬᱮ ᱠᱚ, ᱢᱚᱬᱮ ᱠᱚ, ᱡᱟᱦᱟᱸ ᱫᱚ ᱢᱚᱬᱮ ᱠᱚ ᱛᱩᱨᱩᱭ ᱠᱚ, ᱠᱷᱟᱴᱚ ᱛᱮ ᱢᱚᱬᱮ ᱠᱚᱵᱚᱱ ᱢᱮᱛᱟ ᱠᱚᱣᱟ᱾ ᱛᱟᱦᱚᱞᱮ ᱢᱚᱬᱮ ᱠᱚ ᱛᱩᱨᱩᱭ ᱠᱚᱫᱚ ᱦᱚᱲᱢᱚ ᱡᱚᱛᱚᱱᱟᱭ, ᱦᱚᱲᱢᱚ ᱱᱟᱭ ᱱᱟᱯᱟᱭ, ᱥᱩᱥᱛᱷᱚ, ᱡᱟᱦᱟᱸ ᱫᱚ ᱪᱮᱫ ᱵᱚᱱ ᱞᱟᱹᱭᱟ, ᱢᱟᱱᱮ ᱥᱟᱶᱟᱨ ᱦᱚᱲᱢᱚ ᱡᱤᱣᱤ ᱧᱟᱢ ᱞᱟᱹᱜᱤᱫ ᱛᱮ ᱥᱮ, ᱢᱟᱱᱮ ᱚᱱᱟ ᱞᱟᱹᱜᱤᱫ ᱛᱮ ᱟᱵᱚ ᱢᱚᱬᱮ ᱠᱚ ᱛᱩᱨᱩᱭ ᱠᱚ ᱥᱟᱫᱷᱟᱣ ᱞᱟᱜᱟᱣ ᱵᱚᱱᱟ᱾ ᱱᱚᱜᱼᱚ ᱱᱚᱰᱮ ᱟᱵᱚᱣᱟᱜ ᱥᱟᱹᱜᱟᱹᱭ ᱦᱩᱭᱱᱟ, ᱢᱟᱱᱮ ᱢᱟᱹᱱᱢᱤ ᱥᱟᱶᱛᱮ ᱪᱟᱸᱫᱚ, ᱢᱟᱱᱮ ᱱᱩᱜᱼᱩ ᱱᱩᱠᱩ ᱵᱚᱸᱜᱟ ᱵᱩᱨᱩ ᱠᱚᱣᱟᱜ ᱥᱟᱹᱜᱟᱹᱭ ᱱᱚᱰᱮ ᱩᱱᱤ ᱞᱟᱹᱭ ᱛᱷᱟᱯᱚᱱ, ᱢᱟᱱᱮ ᱞᱟᱹᱭ ᱟᱠᱟᱫ ᱵᱚᱱᱟᱭ, ᱱᱚᱜᱼᱚ ᱱᱚᱝᱠᱟᱱᱟᱜ ᱠᱟᱱᱟ᱾ ᱮᱨᱯᱚᱨᱮ ᱱᱤᱛᱚᱜ ᱵᱚᱱ ᱧᱮᱞᱟ ᱠᱷᱟᱴᱚ ᱛᱮ, ᱞᱟᱥᱴ ᱨᱤᱧ ᱞᱟᱹᱭᱮᱫᱟ, ᱱᱚᱜᱼᱚᱭ ᱡᱮ ᱱᱚᱣᱟ ᱢᱟ ᱥᱚᱢᱟᱡᱽ ᱫᱚᱨᱥᱚᱱ, ᱫᱚᱨᱥᱚᱱ ᱫᱷᱚᱨᱢᱚ ᱢᱤᱫ ᱢᱤᱫ ᱜᱮ ᱛᱟᱦᱮᱸᱭᱮᱱᱟ, ᱢᱤᱫ ᱢᱤᱫ ᱜᱮ ᱜᱟᱞᱢᱟᱨᱟᱣ ᱪᱟᱞᱟᱣ ᱠᱟᱱᱟ᱾ ᱠᱟᱨᱚᱱ ᱦᱩᱭᱩᱜ ᱠᱟᱱᱟ ᱱᱚᱜᱼᱚ ᱱᱚᱝᱠᱟᱱ ᱠᱚᱵᱤ ᱠᱚᱫᱚ ᱡᱮᱦᱮᱛᱩ ᱚᱱᱚᱬᱦᱤᱭᱟᱹ ᱥᱮ ᱥᱮᱨᱮᱧ ᱛᱟᱞᱟᱛᱮ ᱟᱭᱟᱜ ᱥᱟᱶᱦᱮᱫ ᱮ ᱦᱟᱨᱟ ᱵᱩᱨᱩ, ᱟᱭᱟᱜ ᱫᱚ ᱵᱟᱝ, ᱟᱵᱚᱣᱟᱜ ᱥᱟᱶᱦᱮᱫ ᱮ ᱦᱟᱨᱟ ᱵᱩᱨᱩ ᱠᱟᱫᱟ, ᱚᱱᱟ ᱚᱱᱚᱬᱦᱮ ᱨᱮᱜᱮ ᱫᱚᱨᱥᱚᱱ ᱦᱚᱸ ᱛᱟᱦᱮᱸ ᱠᱟᱱᱟ ᱩᱠᱩ᱾ ᱛᱟᱦᱞᱮ ᱯᱩᱨᱟᱹᱯᱩᱨᱤ ᱫᱚ ᱮᱠᱟᱞ ᱡᱮ ᱫᱚᱨᱥᱚᱱ ᱥᱮᱫ ᱵᱚᱱ ᱤᱫᱤ ᱫᱟᱲᱮᱭᱟᱜᱼᱟ, ᱚᱱᱠᱟ ᱫᱚ ᱵᱟᱝ, ᱯᱟᱥᱟᱯᱟᱥᱤ ᱜᱮ ᱪᱟᱞᱟᱜ ᱛᱟᱵᱚᱱᱟ᱾ ᱡᱮᱦᱮᱛᱩ ᱚᱱᱚᱬᱦᱮ ᱛᱟᱞᱟᱛᱮ ᱱᱩᱠᱩ ᱫᱚ ᱠᱚᱵᱤ ᱨᱮᱱ, ᱢᱟᱱᱮ ᱠᱚᱵᱤ ᱠᱷᱚᱱ ᱫᱟᱨᱥᱚᱱᱤᱠ ᱠᱟᱱᱟ ᱠᱚ, ᱥᱮ ᱫᱟᱨᱥᱚᱱᱤᱠ ᱠᱟᱱᱟᱭ᱾ ᱳᱠᱮ, ᱛᱚ ᱱᱮᱜᱼᱮ ᱱᱤᱛᱚᱜ ᱵᱚᱱ ᱧᱮᱞᱟ ᱩᱱᱤ ᱡᱮ ᱛᱤᱱᱟᱹᱜ ᱞᱟᱹᱴᱩ ᱫᱟᱨᱥᱚᱱᱤᱠ ᱮ ᱛᱟᱦᱮᱸ ᱠᱟᱱᱟ, ᱛᱤᱱᱟᱹᱜ ᱞᱟᱹᱴᱩ ᱢᱚᱦᱟᱠᱚᱵᱤ ᱛᱟᱦᱮᱸ ᱠᱟᱱᱟ, ᱚᱱᱟ ᱠᱟᱹᱴᱤᱡ ᱵᱚᱱ ᱧᱮᱞ ᱞᱮᱜᱮ᱾ ᱩᱱᱤ ᱞᱟᱹᱭ ᱠᱟᱫᱟᱭ ᱱᱚᱝᱠᱟ ᱡᱮ, ᱡᱚᱛᱚ ᱦᱚᱲ ᱜᱮᱵᱚᱱ ᱟᱸᱡᱚᱢ ᱟᱠᱟᱫᱟ, ᱫᱷᱚᱨᱚᱢ ᱠᱟᱛᱷᱟ ᱵᱚᱱ ᱞᱟᱹᱭ ᱠᱮᱫᱟ, ᱫᱷᱚᱨᱚᱢ ᱪᱮᱫ ᱠᱟᱱᱟ, ᱚᱱᱟ ᱫᱷᱚᱨᱚᱢ ᱥᱟᱶᱛᱮ ᱟᱵᱚᱣᱟᱜ ᱡᱤᱣᱤ ᱨᱮᱱᱟᱜ ᱥᱟᱹᱜᱟᱹᱭ ᱪᱮᱫ ᱠᱟᱱᱟ, ᱱᱚᱰᱮ ᱱᱟᱦᱟᱜ ᱵᱚᱱ ᱧᱟᱢᱟ᱾ ᱱᱩᱭ ᱞᱟᱹᱭ ᱠᱮᱫᱟᱭ ᱱᱚᱝᱠᱟ, ᱫᱟᱨᱮ ᱨᱮ, ᱥᱚᱨᱤ, ᱠᱩᱸᱭᱰᱤ ᱨᱮ ᱡᱟᱝ ᱫᱚ ᱥᱩᱱᱩᱢ ᱟᱱᱟᱝ, ᱠᱩᱸᱭᱰᱤ ᱨᱮ ᱡᱟᱝ ᱫᱚ ᱥᱩᱱᱩᱢ ᱟᱱᱟᱝ, ᱫᱟᱨᱮ ᱨᱮ ᱢᱟᱛᱠᱚᱢ ᱨᱟᱥᱟ ᱟᱱᱟᱝ, ᱡᱤᱣᱤ ᱨᱮ ᱫᱷᱚᱨᱚᱢ ᱵᱟᱥᱟᱭᱮᱱᱟ, ᱫᱷᱟᱹᱨᱛᱤ ᱨᱮ ᱥᱩᱞᱩᱠ ᱢᱟᱰᱮᱨ ᱮᱱᱟ᱾ ᱱᱚᱜᱼᱚ ᱱᱚᱣᱟ ᱠᱟᱛᱷᱟ ᱛᱮᱜᱮ ᱩᱱᱤ ᱫᱚ ᱢᱤᱫᱴᱤᱡ, ᱢᱟᱱᱮ, ᱡᱟᱦᱟᱸ ᱫᱚ ᱛᱮᱛᱮᱫ ᱠᱟᱛᱷᱟ, ᱱᱚᱜᱼᱚ ᱱᱟ ᱵᱟᱥᱛᱚᱵ ᱩᱫᱟᱦᱚᱨᱚᱱ ᱮᱢ ᱠᱟᱛᱮ ᱮ ᱞᱟᱹᱭ ᱟᱠᱟᱫ ᱵᱚᱱᱟᱭ᱾ ᱪᱮᱫ? ᱤᱧ ᱞᱟᱹᱭᱟᱜ ᱠᱷᱟᱱ ᱵᱟᱝ ᱦᱩᱭᱩᱜᱼᱟ, ᱚᱱᱟ ᱫᱷᱤᱨᱤ ᱨᱮ ᱡᱮ ᱢᱤᱫᱴᱤᱡ ᱦᱮᱲᱮᱢ ᱨᱟᱥᱟ ᱚᱰᱚᱠᱚᱜᱼᱟ, ᱚᱱᱠᱟ ᱫᱚ ᱵᱟᱝ᱾ ᱠᱩᱸᱭᱰᱤ ᱨᱮ ᱡᱟᱝ, ᱚᱱᱟ ᱠᱩᱸᱭᱰᱤ ᱡᱟᱝ ᱵᱷᱤᱛᱤᱨ ᱨᱮ ᱡᱩᱫᱤ ᱥᱩᱱᱩᱢ ᱛᱟᱦᱮᱱᱟ, ᱛᱚᱵᱮ ᱜᱮ ᱥᱩᱱᱩᱢ ᱚᱰᱚᱠᱚᱜᱼᱟ᱾ ᱛᱟᱦᱞᱮ ᱠᱩᱸᱭᱰᱤ ᱨᱮ ᱡᱟᱝ ᱫᱚ ᱥᱩᱱᱩᱢ ᱟᱱᱟᱝ, ᱫᱟᱨᱮ ᱨᱮ ᱢᱟᱛᱠᱚᱢ ᱫᱚ ᱨᱟᱥᱟ ᱟᱱᱟᱝ᱾ ᱫᱟᱨᱮ ᱨᱮᱱᱟᱜ ᱢᱟᱛᱠᱚᱢ ᱦᱚᱸ ᱮᱢᱱᱤ ᱫᱚ ᱵᱟᱝ ᱨᱟᱥᱟ ᱟᱠᱟᱱᱟ, ᱤᱧ ᱢᱮᱛᱟᱜ ᱠᱷᱟᱱ ᱜᱮ ᱨᱟᱥᱟᱜᱼᱟ, ᱚᱱᱠᱟ ᱫᱚ ᱵᱟᱝ᱾ ᱵᱷᱤᱛᱨᱤ ᱥᱟᱹᱜᱟᱹᱭ, ᱵᱷᱤᱛᱨᱤ ᱥᱟᱹᱜᱟᱹᱭ, ᱵᱷᱤᱛᱨᱤ ᱡᱟᱦᱟᱸ ᱫᱚ ᱤᱱᱴᱟᱨᱱᱟᱞ ᱨᱤᱞᱮᱥᱚᱱ, ᱤᱴᱟᱨᱱᱤᱴᱤ ᱡᱟᱦᱟᱸ ᱫᱚ, ᱚᱱᱟ ᱵᱷᱤᱛᱨᱤ ᱥᱟᱹᱜᱟᱹᱭ ᱢᱮᱱᱟᱜᱼᱟ᱾ ᱠᱩᱸᱭᱰᱤ ᱡᱟᱝ ᱵᱷᱤᱛᱤᱨ ᱨᱮ ᱥᱩᱱᱩᱢ ᱨᱮᱱᱟᱜ ᱥᱟᱹᱜᱟᱹᱭ ᱢᱮᱱᱟᱜᱼᱟ, ᱚᱱᱟᱜᱮ ᱢᱟᱛᱠᱚᱢ ᱨᱮ ᱨᱟᱥᱟ ᱨᱮᱱᱟᱜ ᱥᱟᱹᱜᱟᱹᱭ ᱢᱮᱱᱟᱜᱼᱟ, ᱚᱱᱠᱟᱜᱮ ᱡᱤᱣᱤ ᱥᱟᱶ ᱫᱷᱚᱨᱚᱢ ᱨᱮᱱᱟᱜ ᱥᱟᱹᱜᱟᱹᱭ ᱢᱮᱱᱟᱜᱼᱟ᱾ ᱱᱚᱜᱼᱚ ᱱᱚᱣᱟ ᱡᱩᱫᱤ ᱟᱵᱚ ᱫᱷᱚᱨᱚᱢ ᱰᱟᱦᱟᱨ ᱛᱮᱵᱚᱱ ᱛᱟᱲᱟᱢ ᱫᱟᱲᱮᱭᱟᱜᱼᱟ, ᱫᱷᱚᱨᱚᱢ ᱡᱩᱫᱤ ᱚᱱᱟ ᱵᱷᱟᱵᱽ ᱛᱮᱵᱚᱱ ᱢᱟᱱᱟᱣ ᱵᱟᱛᱟᱣ ᱯᱟᱞᱟᱣ ᱫᱟᱲᱮᱭᱟᱜᱼᱟ, ᱛᱟᱦᱚᱞᱮ ᱠᱷᱟᱱ ᱫᱷᱟᱹᱨᱛᱤ ᱨᱮ ᱥᱩᱞᱩᱠ ᱢᱟᱰᱮᱨᱚᱜᱼᱟ᱾ ᱱᱚᱣᱟ ᱠᱟᱛᱷᱟᱭ ᱞᱟᱹᱭ ᱠᱟᱫᱟ᱾ ᱫᱷᱟᱹᱨᱛᱤ ᱨᱮ ᱥᱩᱞᱩᱠ ᱢᱟᱱᱮ ᱥᱩᱠ ᱫᱚ ᱵᱟᱝ, ᱥᱩᱠ ᱢᱤᱫᱴᱤᱡ ᱟᱞᱟᱫᱟ ᱠᱟᱛᱷᱟ ᱠᱟᱱᱟ᱾ ᱥᱩᱠ ᱫᱚ ᱡᱚᱛᱚ ᱦᱚᱲ ᱜᱮᱵᱚᱱ ᱵᱩᱡᱟ, ᱮᱴᱟᱜ ᱠᱚᱦᱚᱸ ᱠᱚ ᱵᱩᱡᱟ, ᱟᱵᱚ ᱦᱚᱸ ᱥᱩᱠ᱾ ᱥᱩᱠ ᱟᱨ ᱥᱩᱞᱩᱠ, ᱥᱟᱱᱛᱤ ᱱᱚᱰᱮ ᱫᱟᱨᱟᱭᱟ, ᱫᱷᱟᱹᱨᱛᱤ ᱨᱮ ᱥᱩᱞᱩᱠ ᱢᱟᱰᱮᱨᱚᱜᱼᱟ᱾ ᱱᱚᱣᱟ ᱢᱤᱫᱴᱤᱡ ᱱᱩᱭᱟᱜ ᱫᱚᱨᱥᱚᱱ ᱠᱟᱛᱷᱟ ᱠᱟᱱᱟ, ᱫᱚᱨᱥᱚᱱ ᱨᱮᱱᱟᱜ ᱠᱟᱛᱷᱟ ᱠᱟᱱᱟ᱾ ᱫᱚᱨᱥᱚᱱ ᱱᱚᱣᱟ ᱵᱟᱥᱛᱚᱵ ᱫᱟᱹᱭᱠᱟᱹ ᱮᱢ ᱠᱟᱛᱮ ᱢᱮᱱᱫᱚ ᱡᱚᱛᱚ ᱦᱚᱲ ᱵᱩᱡᱽ ᱞᱟᱹᱜᱤᱫ ᱛᱮ ᱱᱚᱣᱟ ᱠᱟᱛᱷᱟᱭ ᱞᱟᱹᱭ ᱠᱟᱫᱟᱭ᱾ ᱟᱨ ᱢᱤᱫᱴᱤᱡ ᱵᱚᱱ ᱧᱮᱞᱟ, ᱡᱟᱦᱟᱸ ᱫᱚ ᱩᱱᱤᱭᱟᱜ ᱵᱟᱱᱤ ᱵᱚᱱ ᱢᱮᱛᱟᱜᱼᱟ, ᱵᱟᱱᱤ᱾ ᱩᱱᱤᱭᱟᱜ ᱵᱟᱱᱤ ᱠᱟᱱᱟ ᱪᱮᱫ? ᱥᱟᱹᱨᱤ ᱵᱮᱜᱚᱨ ᱫᱷᱚᱨᱚᱢ ᱵᱟᱝ ᱟᱨᱡᱟᱜᱼᱟ, ᱫᱷᱚᱨᱚᱢ ᱵᱮᱜᱚᱨ ᱡᱤᱣᱤ ᱵᱟᱝ ᱢᱟᱡᱟᱜᱼᱟ᱾ ᱱᱚᱜᱼᱚ ᱱᱚᱣᱟ ᱫᱚ ᱡᱚᱛᱚ ᱥᱩᱫᱷᱩ ᱦᱚᱲ ᱦᱚᱯᱚᱱ, ᱟᱵᱚ ᱢᱚᱛᱚ ᱞᱟᱹᱜᱤᱫ ᱫᱚ ᱵᱟᱝ, ᱫᱷᱟᱹᱨᱛᱤ ᱨᱮᱱ ᱦᱚᱲ ᱞᱟᱹᱜᱤᱫ ᱱᱚᱣᱟ ᱠᱟᱛᱷᱟ ᱫᱚ ᱥᱟᱹᱨᱤᱭᱟ᱾ ᱥᱟᱹᱨᱤ ᱵᱟᱝ ᱛᱟᱦᱮᱱ ᱠᱷᱟᱡ ᱫᱷᱚᱨᱚᱢ ᱵᱟᱝ ᱟᱨᱡᱟᱜᱼᱟ, ᱫᱷᱚᱨᱚᱢ ᱵᱟᱝᱠᱷᱟᱱ ᱡᱤᱣᱤ ᱵᱟᱝ ᱢᱟᱡᱟᱜᱼᱟ᱾ ᱱᱚᱜᱼᱚ ᱱᱚᱣᱟ ᱠᱟᱛᱷᱟ ᱩᱱᱤ ᱫᱟᱨᱥᱚᱱᱤᱠ ᱠᱟᱛᱷᱟ ᱠᱟᱱ ᱛᱟᱭᱟ, ᱫᱚᱨᱥᱚᱱ, ᱯᱷᱤᱞᱳᱥᱚᱯᱷᱤᱠᱮᱞ ᱣᱟᱨᱰ, ᱡᱟᱦᱟᱸ ᱫᱚ ᱢᱤᱫᱴᱤᱡ ᱵᱟᱱᱤ ᱠᱟᱱ ᱛᱟᱭᱟ᱾ ᱟᱨ ᱢᱤᱫᱴᱤᱡ ᱡᱟᱦᱟᱸ ᱵᱚᱱ ᱧᱟᱢᱟ, ᱪᱮᱫ ᱵᱚᱱ ᱧᱟᱢᱟ? ᱚᱱᱟ ᱥᱮᱨᱮᱧ ᱨᱮᱜᱮ ᱛᱟᱦᱮᱸ ᱠᱟᱱᱟ, ᱩᱱᱟᱹᱜ ᱫᱚ ᱵᱟᱵᱚᱱ ᱥᱮᱨᱮᱧ ᱢᱩᱪᱟᱹᱫ ᱟᱠᱟᱫᱟ᱾ ᱥᱟᱹᱨᱤ ᱥᱩᱞᱩᱠ ᱤᱛᱟᱹ ᱛᱟᱵᱚᱱ ᱫᱤᱥᱚᱢ ᱨᱮᱵᱚᱱ ᱮᱨᱟ ᱤᱨᱟ, ᱥᱟᱹᱨᱤ ᱥᱩᱞᱩᱠ ᱤᱛᱟᱹ ᱛᱟᱵᱚᱱ ᱫᱤᱥᱚᱢ ᱨᱮᱵᱚᱱ ᱮᱨ ᱤᱨ᱾ ᱪᱮᱫ ᱪᱮᱫ ᱤᱛᱟᱹ? ᱥᱟᱹᱨᱤ ᱤᱛᱟᱹ, ᱢᱤᱫᱴᱤᱡ ᱥᱩᱞᱩᱠ ᱨᱮᱱᱟᱜ ᱤᱛᱟᱹ, ᱵᱟᱨᱭᱟ ᱤᱛᱟᱹ ᱡᱩᱫᱤ ᱵᱚᱱ ᱮᱨᱟ, ᱛᱟᱦᱞᱮ ᱚᱱᱟ ᱨᱮᱱᱟᱜ ᱜᱮ ᱤᱛᱟᱹ ᱡᱚ ᱵᱤᱞᱤ ᱞᱮᱱᱠᱷᱟᱡ ᱤᱨ ᱟᱵᱚᱱ᱾ ᱮᱨᱯᱚᱨ ᱱᱚᱰᱮ ᱟᱵᱚ ᱵᱟᱥᱛᱚᱵ ᱡᱤᱭᱚᱱ ᱨᱮ ᱠᱟᱹᱴᱤᱡ ᱵᱚᱱ ᱧᱮᱞ ᱞᱮᱜᱮ, ᱵᱮᱝᱠ ᱨᱮ ᱴᱟᱠᱟ ᱵᱚᱱ ᱡᱚᱢᱟᱭᱟ, ᱵᱮᱝᱠ ᱨᱮ ᱴᱟᱠᱟ ᱵᱚᱱ ᱡᱚᱢᱟᱭᱟ, ᱡᱚᱢᱟ ᱠᱟᱛᱮ ᱪᱮᱫ ᱵᱚᱱ ᱧᱟᱢᱟ? ᱴᱟᱠᱟ ᱜᱮ ᱦᱟᱨᱟᱜᱼᱟ, ᱴᱟᱠᱟ ᱜᱮ ᱦᱟᱨᱟᱜᱼᱟ, ᱴᱟᱠᱟ ᱜᱮᱵᱚᱱ ᱧᱟᱢᱟ᱾ ᱚᱱᱠᱟ ᱜᱮ ᱱᱚᱜᱼᱚ ᱱᱚᱣᱟ ᱡᱟᱦᱟᱸ ᱥᱩᱞᱩᱠ, ᱥᱟᱹᱨᱤ ᱢᱤᱫᱴᱤᱡ ᱠᱟᱱᱟ, ᱥᱟᱹᱨᱤ ᱨᱮᱱᱟᱜ ᱤᱛᱟᱹ ᱡᱩᱫᱤ ᱵᱚᱱ ᱮᱨᱟ, ᱥᱩᱞᱩᱠ ᱨᱮᱱᱟᱜ ᱤᱛᱟᱹ ᱡᱩᱫᱤ ᱵᱚᱱ ᱮᱨᱟ, ᱚᱱᱟᱜᱮ ᱡᱚ ᱵᱤᱞᱤ ᱞᱮᱠᱟᱛᱮ ᱚᱱᱟ ᱜᱮᱵᱚᱱ ᱤᱨᱟ᱾ ᱱᱚᱜᱼᱚ ᱱᱚᱣᱟ ᱠᱚ ᱠᱟᱛᱷᱟ ᱫᱚ ᱟᱹᱰᱤ ᱢᱟᱨᱟᱝ ᱢᱟᱨᱟᱝ ᱠᱟᱛᱷᱟ ᱠᱟᱱ ᱛᱟᱭᱟ, ᱡᱟᱦᱟᱸ ᱠᱷᱟᱹᱛᱤᱨ ᱥᱩᱵᱷᱚᱡᱤᱛ ᱵᱟᱹᱵᱩ ᱦᱚᱸᱭ ᱞᱟᱹᱭ ᱞᱮᱫᱟᱭ ᱮᱛᱚᱦᱚᱵ ᱨᱮ, ᱱᱩᱜᱼᱩ ᱱᱩᱭ ᱫᱚ ᱟᱵᱚᱨᱮᱱ ᱡᱚᱛᱚ ᱠᱷᱚᱱ ᱢᱟᱨᱟᱝ ᱛᱷᱚᱠ ᱨᱮᱱ ᱠᱟᱱᱟᱭ᱾ ᱯᱚᱱᱰᱤᱛ ᱨᱚᱜᱷᱩᱱᱟᱛᱷ ᱢᱩᱨᱢᱩ ᱠᱷᱚᱱ ᱦᱚᱸ ᱢᱟᱨᱟᱝᱟᱭ, ᱮᱴᱟᱜ ᱮᱴᱟᱜ ᱠᱷᱚᱱ ᱦᱚᱸᱠᱚ ᱢᱟᱨᱟᱝᱟ, ᱢᱮᱱᱫᱚ ᱥᱟᱨᱚᱫᱟ ᱯᱨᱚᱥᱟᱫᱽ ᱠᱤᱥᱠᱩ, ᱡᱟᱦᱟᱸ ᱛᱤᱱᱟᱹᱜ ᱢᱮᱱᱟᱜ ᱠᱚ ᱛᱟᱵᱚᱱᱟ ᱟᱵᱚᱨᱮᱱ, ᱩᱱᱠᱩ ᱠᱷᱚᱱᱟᱜ ᱟᱹᱰᱤ ᱪᱮᱛᱟᱱ ᱛᱷᱚᱠ ᱨᱮᱱ᱾ ᱟᱨᱚ ᱱᱚᱰᱮ ᱢᱤᱫᱴᱤᱡ ᱠᱟᱛᱷᱟ ᱡᱩᱫᱤ ᱵᱚᱱ ᱞᱟᱹᱭ ᱛᱚᱨᱟᱣᱟᱜᱼᱟ, ᱥᱟᱨᱚᱫᱟ ᱯᱨᱚᱥᱟᱫᱽ ᱠᱤᱥᱠᱩ ᱡᱮᱢᱚᱱ ᱱᱩᱭ, ᱢᱟᱱᱮ ᱩᱱᱤ ᱨᱮᱱ ᱜᱩᱨᱩᱭ ᱛᱟᱦᱮᱸ ᱠᱟᱱᱟ ᱥᱟᱹᱫᱷᱩ ᱨᱟᱢᱪᱟᱸᱫᱽ ᱢᱩᱨᱢᱩ, ᱢᱮᱱᱫᱚ ᱱᱩᱭ ᱴᱷᱮᱡ ᱠᱷᱚᱡ ᱢᱤᱫᱴᱤᱡ ᱩᱯᱨᱩᱢᱮ ᱧᱟᱢ ᱠᱮᱫᱟ ᱥᱮ ᱢᱤᱫᱴᱤᱡ ᱩᱭᱦᱟᱹᱨ ᱵᱷᱟᱵᱽᱱᱟ ᱥᱮ ᱜᱮᱭᱟᱱᱮ ᱧᱟᱢ ᱠᱮᱫᱟ, ᱪᱮᱫ ᱵᱚᱱ ᱞᱟᱹᱭ ᱫᱟᱲᱮᱭᱟᱜᱼᱟ, ᱩᱱᱤ ᱥᱮᱪᱮᱫ, ᱢᱤᱫᱴᱤᱡ ᱥᱮᱪᱮᱫ ᱮ ᱧᱟᱢ ᱠᱮᱫᱟᱭ᱾ ᱚᱱᱠᱟᱜᱮ ᱯᱚᱱᱰᱤᱛ ᱨᱚᱜᱷᱩᱱᱟᱛᱷ ᱢᱩᱨᱢᱩ ᱦᱚᱸ ᱱᱩᱭ ᱥᱟᱹᱫᱷᱩ ᱨᱟᱢᱪᱟᱸᱫᱽ ᱢᱩᱨᱢᱩ ᱴᱷᱮᱱ ᱦᱮᱡ ᱞᱮᱱᱟᱭ, ᱱᱩᱭ ᱴᱷᱮᱱ ᱦᱚᱸ ᱥᱮᱪᱮᱫ ᱮ ᱦᱟᱛᱟᱣ ᱞᱮᱫᱟᱭ᱾ ᱜᱩᱨᱩ ᱞᱮᱠᱟᱛᱮ ᱱᱩᱭ ᱦᱚᱸ ᱛᱟᱦᱮᱸ ᱠᱟᱱ ᱛᱟᱭᱟᱭ᱾ ᱢᱮᱱᱠᱷᱟᱱ ᱱᱩᱭ ᱢᱚᱛᱚ ᱫᱚ ᱵᱟᱝ, ᱮᱴᱟᱜ ᱠᱚᱦᱚᱸ ᱠᱚ ᱛᱟᱦᱮᱸ ᱠᱟᱱ ᱛᱟᱭᱟ᱾ ᱱᱚᱜᱼᱚ ᱱᱚᱝᱠᱟ ᱱᱩᱭ ᱫᱚ, ᱱᱩᱭ ᱴᱷᱮᱡ ᱡᱟᱦᱟᱸᱭ ᱜᱮᱠᱚ ᱦᱮᱡ ᱟᱠᱟᱱᱟ, ᱱᱩᱭ ᱡᱟᱦᱟᱸᱭ ᱜᱮᱠᱚ ᱩᱨᱩᱢ ᱟᱠᱟᱫᱮ, ᱱᱩᱭ ᱡᱟᱦᱟᱸᱭ ᱜᱮᱠᱚ ᱵᱩᱡᱽ ᱟᱠᱟᱫᱮ, ᱡᱟᱦᱟᱸᱭ ᱱᱩᱭ ᱴᱷᱮᱡ ᱠᱚ ᱦᱮᱡ ᱟᱠᱟᱱᱟ, ᱱᱩᱠᱩ ᱜᱮ ᱢᱤᱢᱤᱫ ᱜᱚᱴᱟᱝ ᱞᱟᱹᱴᱩ ᱞᱟᱹᱴᱩ ᱩᱯᱨᱩᱢ ᱠᱚ ᱧᱟᱢ ᱟᱠᱟᱫᱟ᱾ ᱡᱟᱦᱟᱸᱭ ᱫᱚ ᱟᱵᱚ ᱵᱚᱱ ᱩᱨᱩᱢ ᱠᱚᱣᱟ, ᱥᱟᱨᱚᱫᱟ ᱯᱨᱚᱥᱟᱫᱽ ᱠᱤᱥᱠᱩ, ᱯᱚᱱᱰᱤᱛ ᱨᱚᱜᱷᱩᱱᱟᱛᱷ ᱢᱩᱨᱢᱩ, ᱱᱚᱝᱠᱟᱱ ᱱᱚᱝᱠᱟᱱ᱾ ᱱᱩᱭ ᱫᱚ ᱟᱹᱰᱤ ᱪᱮᱛᱟᱱ ᱛᱷᱚᱠ ᱨᱮᱱ ᱦᱚᱲ ᱠᱟᱱᱟᱭ, ᱟᱹᱰᱤ ᱢᱟᱨᱟᱝ ᱫᱟᱨᱥᱚᱱᱤᱠ ᱠᱟᱱᱟᱭ᱾ ᱥᱩᱫᱷᱩ ᱠᱚᱵᱤ ᱢᱮᱱᱛᱮ ᱵᱚᱱ ᱵᱟᱲᱟᱭᱮᱭᱟ, ᱠᱤᱱᱛᱩ ᱠᱚᱵᱤ ᱵᱟᱫ ᱛᱮᱦᱚᱸ ᱱᱩᱭ ᱫᱚ ᱫᱷᱚᱨᱚᱢ ᱛᱮᱛᱮᱫ ᱜᱟᱞᱚᱪᱤᱭᱟᱹ ᱥᱮ ᱫᱷᱚᱨᱚᱢ ᱛᱮᱛᱮᱫ ᱟᱵᱚᱭ ᱥᱟᱢᱟᱝ ᱟᱠᱟᱫ ᱵᱚᱱᱟᱭ, ᱫᱚᱨᱥᱚᱱᱮ ᱥᱟᱢᱟᱝ ᱟᱠᱟᱫᱟ, ᱡᱟᱦᱟᱸ ᱫᱚ ᱫᱚᱨᱥᱚᱱ᱾ ᱱᱚᱜᱼᱚ ᱱᱚᱣᱟ ᱠᱚ ᱡᱩᱫᱤ ᱟᱵᱚ ᱵᱚᱱ ᱵᱩᱡᱟ, ᱟᱵᱚ ᱵᱚᱱ ᱵᱩᱡᱟ ᱟᱵᱚ ᱪᱤᱞᱤ ᱠᱟᱱᱟ ᱵᱚᱱ, ᱟᱵᱚ ᱪᱤᱞᱤ ᱠᱟᱱᱟ ᱵᱚᱱ, ᱟᱵᱚ ᱛᱮᱵᱚᱱ ᱵᱩᱡᱟ ᱟᱵᱚᱣᱟᱜ ᱪᱮᱫ ᱠᱟᱱᱟ᱾ ᱡᱟᱦᱟᱸ ᱫᱚ ᱦᱩᱭᱩᱜ ᱠᱟᱱᱟ ᱵᱤᱨᱟᱹᱫᱟᱹᱞᱤ ᱠᱟᱛᱷᱟ ᱠᱚ ᱞᱟᱹᱭᱟ, ᱵᱤᱨᱟᱹᱫᱟᱹᱞᱤ ᱢᱮᱱᱫᱚ ᱦᱟᱯᱲᱟᱢ ᱠᱚ ᱡᱟᱦᱟᱸ ᱠᱚ ᱫᱚᱦᱚ ᱦᱚᱴᱚ ᱟᱠᱟᱫ ᱵᱚᱱᱟ, ᱡᱩᱫᱤ ᱡᱚᱢᱤ ᱡᱟᱭᱜᱟ, ᱱᱚᱣᱟ ᱠᱚᱫᱚ ᱟᱞᱮᱭᱟᱜ᱾